ᱮ ᱢᱤᱢᱤ, ᱮ ᱢᱤᱢᱤ, ᱟᱸᱡᱚᱢ ᱢᱮᱥᱮ᱾ ᱪᱮᱫ? ᱞᱟᱹᱭ ᱢᱮ᱾ ᱟᱨᱚ ᱠᱟᱹᱦᱱᱤ ᱞᱟᱹᱭᱟᱹᱧ ᱢᱮᱥᱮ᱾ ᱳᱠᱮ, ᱪᱚ ᱫᱩᱲᱩᱵ ᱟᱛᱮ ᱜᱤᱧ ᱞᱟᱹᱭᱟᱢᱟ᱾ ᱦᱮᱸ᱾ ᱢᱤᱫᱴᱟᱝ ᱨᱟᱡᱟ ᱨᱤᱱ ᱯᱮᱭᱟ ᱦᱚᱯᱚᱱ ᱠᱚ ᱛᱟᱦᱮᱸ ᱠᱟᱱᱟ, ᱦᱮᱸ? ᱦᱮᱸ, ᱛᱟᱯᱚᱨᱮ? ᱛᱟᱯᱚᱨᱮ ᱫᱚ ᱩᱱᱠᱩ ᱠᱚ ᱡᱩᱫᱽᱫᱷᱚ ᱵᱤᱫᱽᱭᱟ ᱠᱚ, ᱡᱷᱚᱛᱚᱱᱟᱜ ᱥᱚᱢᱚᱨᱚ ᱠᱚᱣᱥᱚᱞ ᱠᱚ, ᱟᱨᱦᱚᱸ ᱚᱞᱚᱜ ᱯᱟᱲᱦᱟᱣ ᱠᱚ, ᱡᱷᱚᱛᱚᱱᱟᱜ ᱠᱚ ᱪᱮᱫ ᱦᱩᱭ ᱠᱮᱜᱼᱟ, ᱦᱮᱸ? ᱦᱚᱸ, ᱛᱟᱯᱚᱨᱮ? ᱟᱫᱚ ᱟᱠᱚᱣᱟᱜ ᱵᱟᱯᱞᱟ ᱵᱚᱭᱮᱥ ᱦᱩᱭᱱᱟ᱾ ᱟᱫᱚ ᱨᱟᱡᱟ ᱢᱤᱫ ᱫᱤᱱ ᱩᱱᱠᱩ ᱦᱚᱦᱚ ᱟᱛᱮ ᱢᱮᱛᱟ ᱠᱚ ᱠᱟᱱᱟᱭ, "ᱟᱯᱮ ᱢᱟᱯᱮ ᱥᱮᱬᱟᱭᱮᱱᱟ, ᱵᱟᱯᱞᱟᱜ ᱯᱮ ᱜᱟᱱ ᱮᱱᱟ, ᱟᱫᱚ ᱱᱤᱛᱚᱜ ᱫᱚ ᱵᱟᱯᱞᱟ ᱯᱮᱭᱟᱹᱧ᱾ ᱪᱚᱞᱚ, ᱜᱟᱯᱟ ᱫᱚ ᱢᱤᱫᱴᱟᱝ ᱯᱨᱚᱛᱤᱡᱳᱜᱤᱛᱟ ᱦᱩᱭᱩᱜᱼᱟ, ᱟᱨ ᱟᱵᱚᱨᱮᱱ ᱯᱩᱨᱠᱷᱩ ᱠᱚ, ᱟᱵᱚᱨᱮᱱ ᱦᱟᱲᱟᱢ ᱦᱟᱯᱲᱟᱢ ᱠᱚ ᱡᱟᱦᱟᱸ ᱥᱟᱨ ᱠᱚ ᱮᱢ ᱦᱚᱴᱚ ᱟᱠᱟᱫ ᱵᱚᱱᱟ, ᱜᱟᱯᱟ ᱚᱱᱟ ᱴᱩᱴᱤ ᱯᱮ᱾ ᱚᱱᱟ ᱡᱟᱦᱟᱸ ᱨᱟᱡᱽᱡᱚ ᱨᱮᱜᱮ ᱧᱩᱨᱩᱜᱼᱟ, ᱟᱨ ᱡᱟᱦᱟᱸᱭ ᱠᱩᱲᱤ ᱜᱤᱫᱽᱨᱟᱹ ᱜᱮ ᱦᱟᱞᱟᱝᱟᱭ, ᱩᱱᱤ ᱜᱮ ᱵᱟᱯᱞᱟᱜ ᱟᱯᱮ᱾" ᱦᱚᱸ, ᱛᱟᱯᱚᱨᱮ? ᱛᱟᱯᱚᱨᱮ ᱫᱚ ᱨᱟᱡᱽᱡᱚ ᱨᱮ ᱰᱷᱟᱱᱰᱨᱟ ᱠᱚ ᱯᱤᱴᱟᱹᱣ ᱠᱮᱜᱼᱟ ᱡᱮ ᱜᱟᱯᱟ ᱨᱟᱡᱽᱠᱩᱢᱟᱨ ᱛᱟᱠᱚ ᱥᱟᱨ ᱠᱚ ᱛᱮᱨᱟᱝᱟ᱾ ᱟᱫᱚ ᱨᱟᱡᱽᱡᱚ ᱥᱟᱨᱟ ᱦᱚᱲ ᱚᱱᱟ ᱯᱚᱲᱤᱭᱟ ᱨᱮᱠᱚ ᱡᱟᱣᱨᱟᱭᱮᱱᱟ, ᱦᱮᱸ᱾ ᱛᱟᱯᱚᱨᱮ ᱩᱱᱠᱩ ᱨᱟᱡᱽᱠᱩᱢᱟᱨ ᱛᱟᱠᱚ ᱥᱟᱨ ᱠᱚ ᱛᱮᱨᱟᱝ ᱠᱮᱜᱼᱟ᱾ ᱢᱟᱲᱟᱝᱤᱡ ᱨᱟᱡᱽᱠᱩᱢᱟᱨ ᱢᱟᱨᱟᱝᱤᱡ ᱮ ᱴᱩᱴᱤ ᱠᱮᱜᱼᱟ, ᱟᱹᱰᱤ ᱪᱮᱛᱟᱱ ᱛᱮ ᱪᱟᱞᱟᱣ ᱮᱱᱟ ᱨᱤᱢᱤᱞ ᱡᱚᱴᱮᱫ ᱟᱛᱮ᱾ ᱟᱫᱚ ᱢᱤᱫᱴᱟᱝ ᱨᱟᱡᱽᱡᱚ ᱨᱮ ᱧᱩᱨ ᱮᱱᱟ, ᱦᱮᱸ᱾ ᱟᱫᱚ ᱚᱱᱟ ᱨᱟᱡᱽᱡᱚ ᱨᱤᱱᱤᱡ ᱩᱱᱤ ᱨᱟᱡᱟ ᱦᱚᱯᱚᱱ ᱮᱨᱟ ᱫᱚ ᱚᱱᱟ ᱵᱚᱜᱤᱪᱟ ᱨᱮ ᱫᱩᱲᱩᱵ ᱞᱮᱱ ᱛᱟᱦᱮᱱᱟ᱾ ᱚᱱᱟ ᱵᱚᱜᱤᱪᱟ ᱨᱮᱜᱮ ᱚᱱᱟ ᱥᱚᱱᱟ ᱨᱮᱱᱟᱜ ᱥᱟᱨ ᱫᱚ ᱧᱩᱨ ᱮᱱᱟ, ᱦᱮᱸ᱾ ᱦᱚᱸ, ᱛᱟᱯᱚᱨᱮ? ᱟᱫᱚ ᱩᱱᱤ ᱫᱚ ᱚᱱᱟ ᱥᱟᱨᱮ ᱦᱟᱞᱟᱝ ᱤᱫᱤ ᱠᱮᱫ ᱛᱮ ᱟᱡ ᱵᱟᱵᱟ ᱴᱷᱮᱱᱮ ᱥᱮᱱ ᱮᱱᱟ᱾ ᱟᱫᱚ ᱢᱮᱛᱟᱭ ᱠᱟᱱᱟ, "ᱮ ᱵᱟ, ᱮ ᱵᱟ, ᱱᱚᱜᱼᱚᱭ ᱧᱮᱞ ᱢᱮ, ᱥᱚᱱᱟ ᱨᱮᱱᱟᱜ ᱥᱟᱨᱤᱧ ᱧᱟᱢ ᱠᱮᱜᱼᱟ᱾" ᱛᱟᱯᱚᱨᱮ ᱟᱡ ᱵᱟᱵᱟᱭ ᱢᱮᱛᱟᱭ ᱠᱟᱱᱟ, ᱧᱮᱞ ᱠᱮᱜᱼᱟ ᱚᱱᱟ ᱥᱟᱨ, ᱚᱱᱟ ᱢᱟ ᱵᱟᱯᱞᱟ ᱨᱟᱡᱽᱠᱩᱢᱟᱨᱟᱜ ᱥᱟᱨ ᱠᱟᱱ ᱛᱟᱦᱮᱱ ᱥᱮ᱾ ᱟᱫᱚ ᱢᱮᱛᱟᱭ ᱠᱟᱱᱟ, "ᱮᱭᱳ, ᱟᱢ ᱡᱟᱦᱟᱸᱭᱮᱢ ᱵᱟᱯᱞᱟᱜᱼᱟ, ᱱᱚᱣᱟ ᱥᱟᱨ ᱫᱚ ᱩᱱᱤ ᱜᱮ ᱮᱢᱟᱭ ᱢᱮ, ᱟᱨ ᱚᱠᱚᱭ ᱦᱚᱸ ᱟᱞᱚᱢ ᱮᱢᱟ ᱠᱚᱣᱟ᱾ ᱱᱚᱣᱟ ᱫᱚ ᱥᱟᱢᱵᱲᱟᱣ ᱟᱛᱮ ᱥᱟᱹᱣᱛᱤ ᱟᱛᱮ ᱫᱚᱦᱚ ᱠᱟᱜ ᱢᱮ᱾" ᱟᱫᱚ ᱩᱱᱤ ᱨᱟᱡᱽᱠᱩᱢᱟᱨᱤ ᱫᱚ ᱚᱱᱟ ᱫᱚ ᱥᱟᱹᱣᱛᱤ ᱟᱛᱮ ᱫᱚᱦᱚ ᱠᱮᱜᱼᱟ, ᱦᱮᱸ᱾ ᱦᱚᱸ, ᱛᱟᱯᱚᱨᱮ? ᱛᱟᱨᱯᱚᱨᱮ ᱫᱚ ᱛᱟᱞᱟᱭᱤᱡ ᱯᱟᱹᱨᱤ ᱴᱩᱴᱤ ᱠᱮᱜᱼᱟ, ᱛᱟᱞᱟᱭᱤᱡ ᱨᱟᱡᱽᱠᱩᱢᱟᱨ᱾ ᱩᱱᱤᱭᱟᱜ ᱥᱟᱨ ᱦᱚᱸ ᱥᱮᱨᱢᱟ ᱥᱩᱨ ᱥᱩᱨ ᱛᱮ ᱪᱟᱞᱟᱣᱮᱱᱟ, ᱪᱟᱞᱟᱣᱮᱱᱟ, ᱟᱨ ᱢᱤᱫᱴᱟᱝ ᱨᱟᱡᱽᱡᱚ ᱨᱮ ᱧᱩᱨ ᱮᱱᱟ, ᱦᱮᱸ᱾ ᱟᱫᱚ ᱩᱱᱤ ᱨᱟᱡᱽᱠᱩᱢᱟᱨᱤ ᱫᱚ ᱛᱟᱞᱟ ᱨᱟᱪᱟ ᱨᱮ ᱫᱩᱲᱩᱵ ᱟᱛᱮ ᱠᱷᱮᱞ ᱠᱟᱱ ᱛᱟᱦᱮᱱᱟ, ᱦᱮᱸ᱾ ᱟᱫᱚ ᱚᱱᱟ ᱥᱟᱨᱮ ᱧᱟᱢ ᱠᱮᱜᱼᱟ, ᱩᱱᱤ ᱦᱚᱸ ᱚᱱᱠᱟ ᱜᱮ ᱦᱟᱞᱟᱝ ᱟᱛᱮ ᱪᱟᱞᱟᱣᱮᱱᱟ, ᱟᱡ ᱵᱟᱵᱟᱭ ᱫᱮᱠᱷᱟᱣ ᱫᱮᱭᱟ᱾ ᱟᱫᱚ ᱟᱡ ᱵᱟᱵᱟᱭ ᱧᱮᱞ ᱠᱮᱜᱼᱟ ᱚᱱᱟ ᱥᱟᱨ, ᱟᱫᱚᱭ ᱢᱮᱛᱟᱭ ᱠᱟᱱᱟᱭ, "ᱮᱭᱳ, ᱱᱚᱣᱟ ᱫᱚ ᱡᱟᱦᱟᱸᱭ ᱟᱢᱮᱢ ᱵᱟᱯᱞᱟᱜᱼᱟ, ᱩᱱᱤ ᱫᱚ ᱮᱢᱟᱭ ᱢᱮ᱾" ᱩᱱᱤ ᱦᱚᱸ ᱚᱱᱠᱟ ᱜᱮᱠᱚ ᱢᱮᱛᱟ ᱫᱮᱭᱟ᱾ ᱟᱫᱚ ᱩᱱᱤ ᱦᱚᱸ ᱥᱟᱹᱣᱛᱤ ᱟᱛᱮ ᱫᱚᱦᱚ ᱠᱮᱜᱼᱟᱭ, ᱦᱮᱸ᱾ ᱦᱚᱸ᱾ ᱛᱟᱨᱯᱚᱨᱮ ᱫᱚ ᱦᱩᱰᱤᱧ ᱨᱟᱡᱽᱠᱩᱢᱟᱨᱟᱜ ᱯᱟᱹᱲᱤ ᱯᱟᱲᱟᱣᱮᱱᱟ, ᱦᱮᱸ᱾ ᱟᱫᱚ ᱩᱱᱤ ᱴᱩᱴᱤ ᱠᱮᱜᱼᱟᱭ, ᱟᱹᱰᱤ ᱱᱤᱨᱚᱦᱚ ᱜᱮᱭᱟᱭ ᱩᱱᱤ ᱦᱩᱰᱤᱧ ᱨᱟᱡᱽᱠᱩᱢᱟᱨ ᱢᱟ᱾ ᱛᱟᱨᱯᱚᱨᱮ ᱩᱱᱤᱭᱟᱜ ᱫᱚ ᱯᱩᱨᱟᱹ ᱪᱮᱛᱟᱱ ᱛᱮᱦᱚᱸ ᱵᱟᱭ ᱪᱟᱞᱟᱣ ᱞᱮᱱᱟ, ᱥᱮ ᱞᱟᱛᱟᱨ ᱛᱮᱦᱚᱸ ᱵᱟᱭ ᱪᱟᱞᱟᱣ ᱞᱮᱱᱟ᱾ ᱟᱵᱚ ᱦᱚᱲ ᱠᱚ ᱡᱟᱦᱟᱸ ᱛᱤᱱᱟᱹᱜ ᱵᱚᱱ ᱩᱥᱩᱞᱟ, ᱤᱱᱟᱹᱝ ᱪᱮᱛᱟᱱ ᱪᱮᱛᱟᱱ ᱛᱮ ᱚᱱᱟ ᱦᱚᱸ ᱦᱤᱞᱟᱹᱣ ᱦᱤᱞᱟᱹᱣ ᱛᱮ ᱪᱟᱞᱟᱣᱮᱱ ᱛᱟᱭᱟ, ᱡᱮᱢᱚᱱ ᱥᱩᱨ ᱨᱮᱜᱮ ᱧᱩᱨᱩᱜ ᱞᱮᱠᱟ ᱧᱮᱞ ᱮᱱᱟ, ᱰᱚᱭᱞᱟᱝ ᱰᱚᱭᱞᱟᱝ ᱛᱮ ᱪᱟᱞᱟᱣᱮᱱᱟ᱾ ᱟᱫᱚ ᱟᱠᱚᱣᱟᱜ ᱨᱟᱡᱽᱡᱚ ᱥᱤᱢᱟ ᱫᱷᱟᱨᱮ ᱨᱮ ᱢᱤᱫᱴᱟᱝ ᱜᱟᱹᱰᱭᱟᱹ ᱛᱟᱦᱮᱸ ᱠᱟᱱᱟ, ᱚᱱᱟ ᱜᱟᱹᱰᱭᱟᱹ ᱨᱮᱱᱟᱜ ᱫᱷᱤᱨᱤ ᱪᱮᱛᱟᱱ ᱨᱮ ᱧᱩᱨ ᱮᱱᱟ᱾ ᱟᱨ ᱚᱱᱟ ᱫᱷᱤᱨᱤ ᱪᱮᱛᱟᱱ ᱨᱮᱫᱚ ᱢᱤᱫᱴᱟᱝ ᱨᱮᱴᱚᱭ ᱫᱩᱲᱩᱵ ᱞᱮᱱ ᱛᱟᱦᱮᱱ, ᱦᱮᱸ᱾ ᱟᱫᱚ ᱩᱱᱤ ᱨᱮᱴᱚ ᱫᱚ ᱚᱱᱟ ᱥᱟᱨ ᱫᱚᱭ ᱦᱟᱞᱟᱝ ᱠᱮᱜᱼᱟ᱾ ᱨᱮᱴᱚᱭ ᱦᱟᱞᱟᱝ ᱠᱮᱜᱼᱟ? ᱟᱫᱚ ᱨᱮᱴᱚᱭ ᱵᱟᱯᱞᱟᱜᱼᱟᱭ ᱦᱩᱰᱤᱧ ᱨᱟᱡᱽᱠᱩᱢᱟᱨ ᱫᱚ? ᱦᱳᱭ, ᱟᱸᱡᱚᱢ ᱢᱮ, ᱦᱮᱸ᱾ ᱛᱟᱯᱚᱨᱮ ᱫᱚ ᱤᱱᱟᱹ ᱠᱷᱟᱱ ᱪᱮᱫ ᱪᱤᱠᱟᱹᱭᱮᱱᱟ? ᱨᱟᱡᱟᱭ ᱵᱷᱮᱡᱟ ᱠᱮᱫ ᱠᱚᱣᱟᱭ, "ᱫᱩ, ᱟᱯᱮᱭᱟᱜ ᱥᱟᱨ ᱯᱟᱸᱡᱟ ᱪᱟᱞᱟᱜ ᱯᱮ᱾" ᱟᱫᱚ ᱢᱟᱨᱟᱝ ᱨᱟᱡᱽᱠᱩᱢᱟᱨᱮ ᱪᱟᱞᱟᱣᱮᱱᱟᱭ, ᱦᱮᱸ᱾ ᱚᱱᱟ ᱨᱟᱡᱽᱡᱚ ᱛᱮ ᱧᱮᱞ ᱠᱮᱫᱮᱭᱟᱭ, ᱩᱱᱤ ᱨᱟᱡᱽᱠᱩᱢᱟᱨᱤ ᱴᱷᱮᱱ ᱢᱮᱱᱟᱜᱼᱟ ᱚᱱᱟ ᱥᱟᱨ᱾ ᱟᱫᱚ ᱩᱱᱤ ᱨᱟᱡᱽᱠᱩᱢᱟᱨᱤ ᱢᱮᱛᱟᱭ ᱠᱟᱱᱟ, "ᱮ ᱨᱟᱡᱽᱠᱩᱢᱟᱨᱤ, ᱱᱚᱣᱟ ᱫᱚ ᱤᱧᱟᱹᱜ ᱥᱟᱨ ᱠᱟᱱᱟ, ᱫᱮ ᱤᱢᱟᱹᱧ ᱢᱮ᱾" ᱛᱟᱯᱚᱨᱮ ᱩᱱᱤ ᱨᱟᱡᱽᱠᱩᱢᱟᱨᱤ ᱢᱮᱱᱮᱜᱼᱟᱭ, "ᱤᱧ ᱵᱟᱵᱟᱭ ᱢᱮᱱ ᱠᱟᱜᱼᱟᱭ, ᱡᱟᱦᱟᱸᱭ ᱤᱧᱤᱧ ᱵᱟᱯᱞᱟᱜᱼᱟ, ᱤᱧ ᱫᱚ ᱱᱚᱣᱟ ᱥᱟᱨ ᱫᱚ ᱩᱱᱤᱜᱤᱧ ᱮᱢᱟᱭᱟ, ᱦᱮᱸ᱾" ᱟᱫᱚ ᱤᱱᱟᱹ ᱠᱷᱟᱱᱮ ᱞᱟᱹᱭᱮᱜᱼᱟ, "ᱦᱳᱭ, ᱤᱧ ᱫᱚ ᱟᱢ ᱵᱟᱯᱞᱟᱜ ᱤᱧ, ᱦᱮᱸ᱾" ᱛᱟᱯᱚᱨᱮ ᱠᱷᱚᱵᱚᱨ ᱚᱸᱰᱮ ᱠᱷᱚᱱ ᱨᱩᱣᱟᱹᱲᱮᱱᱟ ᱡᱮ ᱨᱟᱡᱽᱠᱩᱢᱟᱨ ᱫᱚ ᱚᱸᱰᱮᱱᱤᱡ ᱨᱟᱡᱽᱠᱩᱢᱟᱨᱤ ᱧᱟᱢ ᱠᱮᱫᱮᱭᱟᱭ ᱢᱮᱱᱛᱮ ᱵᱟᱯᱞᱟᱜ ᱞᱟᱹᱜᱤᱫ, ᱦᱮᱸ᱾ ᱤᱱᱟᱹ ᱯᱚᱨᱮ ᱛᱟᱞᱟᱭᱤᱡ ᱦᱚᱸ ᱪᱟᱞᱟᱣᱮᱱᱟᱭ, ᱩᱱᱤ ᱦᱚᱸ ᱚᱱᱠᱟ ᱜᱮ ᱠᱷᱚᱵᱚᱨᱮ ᱵᱷᱮᱡᱟ ᱠᱮᱜᱼᱟᱭ ᱠᱤ ᱱᱚᱰᱮᱱᱤᱡ ᱨᱟᱡᱽᱠᱩᱢᱟᱨᱤ ᱱᱚᱣᱟ ᱥᱟᱨᱮ ᱧᱟᱢ ᱠᱟᱜᱼᱟᱭ, ᱱᱩᱭ ᱥᱟᱞᱟᱜ ᱱᱟᱦᱟᱜ ᱤᱧ ᱵᱟᱯᱞᱟᱜᱼᱟ ᱢᱮᱱᱛᱮ, ᱦᱮᱸ᱾ ᱟᱫᱚ ᱦᱚᱯᱚᱱᱤᱡ ᱨᱟᱡᱽᱠᱩᱢᱟᱨ ᱫᱚ ᱡᱷᱚᱛᱚ ᱨᱟᱡᱽᱡᱚᱭ ᱫᱟᱬᱟ ᱠᱮᱜᱼᱟ, ᱡᱷᱚᱛᱚ ᱨᱟᱡᱽᱡᱚᱭ ᱫᱟᱬᱟ ᱠᱮᱜᱼᱟ, ᱚᱠᱟ ᱨᱟᱡᱽᱡᱚ ᱨᱮᱱ ᱨᱟᱡᱽᱠᱩᱢᱟᱨᱤ ᱦᱚᱸ ᱵᱟᱠᱚ ᱧᱟᱢ ᱟᱠᱟᱫ ᱛᱟᱭᱟ, ᱦᱮᱸ᱾ ᱟᱫᱚ ᱥᱚᱠᱛᱚ ᱢᱚᱱᱮ ᱜᱚᱥᱚ ᱜᱚᱥᱚ ᱛᱮ ᱦᱤᱡᱩᱜ ᱠᱟᱱ ᱛᱟᱦᱮᱱᱟ᱾ ᱟᱫᱚ ᱧᱮᱞ ᱠᱮᱫᱮᱭᱟᱭ ᱟᱠᱚᱣᱟᱜ ᱨᱟᱡᱽᱡᱚ ᱥᱤᱢᱟᱹ ᱫᱷᱟᱨᱮ ᱨᱮ ᱚᱱᱟ ᱜᱟᱹᱰᱭᱟᱹ ᱨᱮᱱ ᱩᱱᱤ ᱨᱮᱴᱚ ᱫᱚ ᱚᱱᱟ ᱫᱷᱤᱨᱤ ᱪᱮᱛᱟᱱ ᱨᱮ ᱫᱩᱲᱩᱵ ᱟᱠᱟᱱ ᱛᱮ ᱥᱟᱨᱮ ᱥᱟᱵ ᱟᱠᱟᱫᱼᱟ, ᱦᱮᱸ᱾ ᱟᱫᱚ ᱩᱱᱤ ᱨᱮᱴᱚᱭ ᱢᱮᱛᱟᱭ ᱠᱟᱱᱟ, "ᱮ ᱨᱮᱴᱚ, ᱮ ᱨᱮᱴᱚ, ᱫᱮ ᱱᱚᱣᱟ ᱥᱟᱨ ᱛᱤᱧ ᱫᱚ᱾" ᱟᱫᱚ ᱩᱱᱤ ᱨᱮᱴᱚᱭ ᱢᱮᱱᱟ, "ᱵᱟᱝ ᱜᱮ, ᱤᱧ ᱫᱚ ᱵᱟᱹᱧ ᱮᱢᱚᱜᱼᱟ, ᱡᱟᱦᱟᱸᱭ ᱤᱧᱮ ᱵᱟᱯᱞᱟᱜᱼᱟ, ᱤᱧ ᱫᱚ ᱩᱱᱤᱜᱤᱧ ᱮᱢᱟᱭᱟ᱾" ᱦᱚᱸ, ᱛᱟᱯᱚᱨᱮ? ᱛᱟᱨᱯᱚᱨᱮ ᱫᱚ ᱟᱫᱚ ᱩᱱᱤ ᱨᱟᱡᱽᱠᱩᱢᱟᱨ ᱢᱟ ᱟᱹᱰᱤ ᱪᱤᱱᱛᱟᱹ ᱨᱮ ᱯᱟᱲᱟᱣᱮᱱᱟᱭ, ᱪᱮᱫ ᱮ ᱪᱤᱠᱟᱹᱭᱟᱭ? ᱟᱫᱚ ᱟᱡ ᱵᱟᱵᱟ ᱴᱷᱮᱱ ᱪᱟᱞᱟᱣᱮᱱᱟᱭ, ᱟᱫᱚᱭ ᱞᱟᱹᱭ ᱠᱮᱜᱼᱟ, "ᱮ ᱵᱟ, ᱤᱧᱟᱹᱜ ᱥᱟᱨ ᱢᱟ ᱢᱤᱫᱴᱟᱝ ᱨᱮᱴᱚᱭ ᱧᱟᱢ ᱟᱠᱟᱫ ᱫᱚ, ᱪᱮᱫ ᱤᱧ ᱪᱤᱠᱟᱹᱭᱟ?" ᱟᱫᱚ ᱩᱱᱤ ᱨᱟᱡᱟᱭ ᱢᱮᱱᱮᱜᱼᱟ, "ᱚᱱᱟ ᱫᱚ ᱯᱟᱞᱮᱱ ᱱᱤᱭᱚᱛᱤ ᱨᱮᱱᱟᱜ ᱱᱤᱨᱫᱮᱥ ᱜᱮ, ᱟᱨ ᱟᱵᱚ ᱦᱟᱲᱟᱢ ᱦᱟᱯᱲᱟᱢ ᱠᱚᱣᱟᱜ ᱦᱤᱥᱟᱹᱵ ᱛᱮᱢᱟ ᱡᱟᱦᱟᱸᱭ ᱥᱟᱨᱮ ᱧᱟᱢ ᱠᱟᱜ ᱩᱱᱤᱜᱮ ᱵᱟᱯᱞᱟ ᱦᱩᱭᱩᱜᱼᱟ, ᱛᱚᱵᱮ ᱟᱢ ᱫᱚ ᱩᱱᱤ ᱨᱮᱴᱚ ᱜᱮᱢ ᱵᱟᱯᱞᱟᱜᱼᱟ, ᱦᱮᱸ?" ᱚᱱᱟ ᱟᱸᱡᱚᱢ ᱠᱟᱛᱮ ᱟᱡ ᱫᱟᱫᱟ ᱛᱟᱹᱠᱤᱱ ᱥᱚᱠᱛᱚ ᱠᱤᱱ ᱞᱟᱸᱫᱟ ᱟᱫᱮᱭᱟ, ᱥᱚᱠᱛᱚ ᱢᱚᱡᱟᱠ ᱠᱤᱱ ᱩᱰᱟᱹᱣ ᱠᱮᱫ ᱛᱟᱭᱟ, ᱟᱫᱚ ᱥᱚᱠᱛᱚ ᱫᱩᱠ ᱨᱮ ᱛᱟᱦᱮᱱᱟᱭ, ᱦᱮᱸ᱾ ᱟᱫᱚ ᱴᱷᱤᱠ ᱴᱟᱭᱤᱢ ᱨᱮᱜᱮ ᱵᱟᱯᱞᱟ ᱦᱩᱭᱮᱱ ᱛᱟᱠᱚᱣᱟ᱾ ᱵᱟᱯᱞᱟ ᱦᱩᱭᱮᱱ ᱯᱚᱨᱮ, ᱦᱮᱸ, ᱟᱫᱚ ᱨᱟᱡᱟ ᱡᱷᱚᱛᱚ ᱦᱚᱲ ᱢᱤᱢᱤᱫᱴᱟᱝ ᱩᱣᱟᱥ ᱮ ᱮᱢᱟᱜ ᱠᱚᱣᱟ, ᱢᱟᱱᱮ ᱢᱤᱢᱤᱫᱴᱟᱝ ᱯᱨᱚᱥᱟᱫ ᱮ ᱮᱢᱟᱜ ᱠᱚᱣᱟᱭ ᱛᱟᱦᱮᱱ ᱞᱟᱹᱜᱤᱫ, ᱦᱮᱸ᱾ ᱟᱫᱚ ᱚᱸᱰᱮ ᱡᱷᱚᱛᱚ ᱦᱚᱲ ᱡᱟᱨ ᱡᱮᱢᱚᱱ ᱵᱟᱹᱦᱩ ᱤᱫᱤ ᱟᱛᱮ ᱠᱚ ᱛᱟᱦᱮᱸᱭᱮᱱᱟ᱾ ᱛᱟᱨᱯᱚᱨᱮ ᱫᱚ ᱛᱟᱨᱯᱚᱨᱮ ᱫᱚ? ᱛᱟᱨᱯᱚᱨᱮ ᱫᱚ ᱢᱤᱫ ᱫᱤᱱ ᱫᱚ ᱨᱟᱡᱟ ᱩᱱᱠᱩ ᱨᱟᱡᱽᱠᱩᱢᱟᱨ ᱛᱟᱠᱚᱭ ᱦᱚᱦᱚᱣᱟᱫ ᱠᱚᱣᱟ, ᱦᱮᱸ᱾ ᱟᱫᱚᱭ ᱢᱮᱛᱟ ᱠᱚ ᱠᱟᱱᱟᱭ, "ᱤᱧ ᱨᱮᱱ ᱠᱤᱢᱤᱱ ᱠᱚ ᱚᱠᱚᱭ ᱡᱷᱚᱛᱚ ᱠᱷᱚᱱᱟᱜ ᱵᱮᱥ ᱜᱟᱞᱟᱝ ᱠᱚᱠᱚ ᱵᱟᱰᱟᱭᱟᱠᱚ, ᱤᱧ ᱵᱟᱰᱟᱭ ᱥᱟᱱᱟᱧ ᱠᱟᱱᱟ ᱚᱠᱚᱭ ᱠᱟᱹᱢᱤ ᱠᱚ ᱵᱟᱰᱟᱭᱟᱠᱚ ᱢᱮᱱᱛᱮ, ᱦᱮᱸ, ᱛᱤᱱᱟᱹᱝ ᱵᱷᱟᱹᱜᱤ᱾ ᱟᱨ ᱡᱷᱚᱛᱚ ᱦᱚᱲ ᱨᱮᱱ ᱵᱟᱹᱦᱩ ᱜᱟᱯᱟ ᱢᱤᱢᱤᱫᱴᱟᱝ ᱡᱷᱟᱞᱚᱨ ᱵᱮᱱᱟᱣ ᱟᱛᱮ ᱟᱹᱜᱩᱣᱟᱹᱧ ᱢᱟᱠᱚ, ᱟᱹᱜᱩᱣᱟᱹᱧ ᱯᱮ, ᱡᱷᱟᱞᱚᱨ ᱵᱮᱱᱟᱣ ᱦᱚᱪᱚ ᱠᱚᱯᱮ ᱟᱯᱮ ᱨᱮᱱ ᱵᱟᱹᱦᱩ ᱠᱚ, ᱦᱮᱸ᱾ ᱟᱨ ᱚᱠᱚᱭᱟᱜ ᱡᱷᱟᱞᱚᱨ ᱡᱷᱚᱛᱚ ᱠᱷᱚᱱᱟᱜ ᱪᱮᱦᱨᱟ, ᱩᱱᱤᱭᱟᱜ ᱡᱷᱟᱞᱚᱨ ᱫᱚ ᱤᱧᱟᱹᱜ ᱚᱲᱟᱜ ᱨᱤᱧ ᱟᱠᱟᱭᱟ᱾ ᱟᱨ ᱚᱠᱚᱭ ᱵᱟᱠᱚ ᱵᱟᱝ ᱜᱟᱱ ᱠᱚᱜᱼᱟ, ᱩᱱᱠᱩᱣᱟᱜ ᱫᱚ ᱰᱟᱹᱝᱨᱤ ᱜᱚᱲᱟ ᱨᱮ ᱟᱨ ᱫᱟᱠᱟ ᱚᱲᱟᱜ ᱨᱤᱧ ᱟᱠᱟᱭᱟ, ᱦᱮᱸ᱾ ᱚᱱᱠᱟᱭ ᱢᱮᱛᱟᱜ ᱠᱚᱣᱟ ᱢᱟᱲᱟᱝ ᱨᱮᱜᱮ, ᱦᱮᱸ᱾ ᱟᱫᱚ ᱯᱷᱤᱨ ᱩᱱᱠᱤᱱ ᱢᱟᱨᱟᱝ ᱠᱤᱱ ᱢᱟ ᱥᱚᱠᱛᱚ ᱨᱟᱹᱥᱠᱟᱹᱭᱮᱱᱟ ᱠᱤᱱ, ᱟᱹᱠᱤᱱ ᱢᱟ ᱱᱟᱦᱟᱜ ᱞᱟᱹᱭᱮᱫ ᱠᱤᱱ, ᱟᱞᱟᱝ ᱨᱮᱱ ᱢᱟ ᱦᱚᱲ ᱵᱟᱹᱦᱩ ᱱᱤᱦᱟᱹᱛᱤ ᱠᱤᱱ ᱪᱮᱫ ᱠᱟᱜ ᱜᱮᱭᱟ, ᱵᱟᱰᱟᱭ ᱠᱟᱜ ᱠᱤᱱ᱾ ᱟᱫᱚ ᱠᱤᱱ ᱞᱟᱸᱫᱟᱭ ᱠᱟᱱᱟ, ᱮᱭᱟ, ᱟᱞᱟᱝ ᱢᱟᱞᱟᱝ ᱵᱮᱱᱟᱣ ᱜᱮᱭᱟ, ᱱᱩᱭ ᱨᱮᱴᱚ ᱵᱟᱹᱦᱩ ᱫᱚ ᱪᱮᱫ ᱱᱟᱦᱟᱜ ᱮ ᱵᱮᱱᱟᱣᱟᱭᱟ, ᱦᱮᱸ᱾ ᱟᱫᱚ ᱦᱩᱰᱤᱧᱤᱡ ᱫᱚ ᱪᱮᱫ ᱦᱚᱸ ᱵᱟᱭ ᱢᱮᱱ ᱞᱮᱜᱼᱟ᱾ ᱫᱩᱠ ᱫᱩᱠ ᱛᱮᱜᱮ ᱦᱮᱡ ᱮᱱᱟᱭ ᱚᱲᱟᱜ ᱜᱚᱥᱚ ᱢᱚᱥᱚ ᱟᱛᱮ᱾ ᱟᱫᱚ ᱚᱲᱟᱜ ᱮ ᱵᱚᱞᱚᱱ ᱠᱟᱱ ᱚᱠᱛᱚ ᱨᱮ ᱟᱡᱤᱡ ᱨᱮᱴᱚ ᱵᱟᱹᱦᱩ ᱛᱟᱭ ᱠᱚᱪᱟ ᱥᱮᱱ ᱨᱮ ᱛᱟᱦᱮᱸ ᱠᱟᱱᱟᱭ, ᱫᱚᱱ ᱫᱚᱱ ᱛᱮ ᱩᱰᱩᱠ ᱜᱚᱫ ᱮᱱᱟᱭ᱾ ᱮ ᱜᱚ, ᱪᱮᱫᱟᱜ ᱱᱩᱱᱟᱹᱜ ᱫᱚᱢ ᱟᱹᱲᱤᱥ ᱠᱟᱱᱟ? ᱪᱮᱫᱟᱜ ᱩᱱᱟᱹᱜ ᱜᱚᱥᱚ ᱜᱚᱥᱚ ᱫᱚᱢ ᱧᱮᱞᱚᱜ ᱠᱟᱱᱟ ᱵᱷᱟᱞᱟ, ᱦᱮᱸ? ᱟᱫᱚ ᱩᱱᱤ ᱨᱟᱡᱽᱠᱩᱢᱟᱨᱮ ᱢᱮᱱᱟ, ᱪᱮᱫ ᱦᱚᱸ ᱵᱟᱝᱟ᱾ ᱛᱟᱨᱯᱚᱨᱮ ᱫᱚ? ᱛᱟᱨᱯᱚᱨᱮ ᱫᱚ? ᱛᱟᱨᱯᱚᱨᱮ ᱫᱚ ᱩᱱᱤ ᱨᱮᱴᱚᱭ ᱢᱮᱛᱟᱭ ᱠᱟᱱᱟ, ᱞᱟᱹᱭ ᱢᱮᱥᱮ, ᱪᱮᱫ ᱮᱢ ᱪᱤᱠᱟᱹ ᱟᱠᱟᱱᱟ? ᱛᱟᱨᱯᱚᱨᱮ ᱩᱱᱤ ᱨᱟᱡᱽᱠᱩᱢᱟᱨᱮ ᱢᱮᱱᱮᱫᱼᱟ, ᱛᱮᱦᱮᱧ ᱵᱟᱵᱟᱭ ᱢᱮᱱᱮᱫᱼᱟᱭ ᱟᱨ ᱚᱠᱚᱭ ᱠᱤᱢᱤᱱ ᱛᱟᱭ ᱡᱷᱚᱛᱚ ᱠᱷᱚᱱᱟᱜ ᱵᱮᱥ ᱜᱟᱞᱟᱝ ᱠᱚᱭ ᱵᱟᱲᱟᱭᱟᱭ, ᱟᱨ ᱚᱱᱟ ᱵᱤᱰᱟᱹᱣ ᱥᱟᱱᱟᱭᱮ ᱠᱟᱱᱟ᱾ ᱤᱧ ᱢᱟᱧ ᱵᱟᱲᱟᱭᱟ, ᱦᱤᱞᱤ ᱛᱟᱹᱠᱤᱱ ᱢᱟ ᱱᱟᱦᱟᱜ ᱡᱟᱦᱟᱸ ᱞᱮᱠᱟ ᱛᱮᱜᱮ ᱪᱮᱦᱨᱟ ᱜᱮᱠᱤᱱ ᱵᱮᱱᱟᱣ ᱟᱹᱠᱤᱱ᱾ ᱟᱢ ᱢᱟ ᱨᱮᱴᱚ ᱠᱟᱱᱟᱢ, ᱫᱟᱜ ᱨᱮ ᱛᱟᱦᱮᱱ ᱦᱚᱲ, ᱟᱢ ᱠᱤ ᱜᱟᱞᱟᱝ ᱠᱚᱢ ᱵᱟᱲᱟᱭᱟ? ᱟᱨ ᱚᱠᱟ ᱠᱷᱚᱱ ᱤᱧ ᱫᱚᱧ ᱤᱫᱤᱭᱟ, ᱚᱱᱟᱜᱤᱧ ᱫᱩᱠᱩᱜ ᱠᱟᱱᱟ᱾ ᱟᱫᱚ ᱩᱱᱤ ᱨᱮᱴᱚᱭ ᱢᱮᱱᱮᱫᱼᱟ, ᱟᱢ ᱫᱚ ᱟᱞᱚ ᱥᱮᱢ ᱟᱹᱲᱤᱥᱚᱜᱼᱟ, ᱤᱧᱤᱧ ᱜᱟᱞᱟᱝ ᱟᱫ ᱢᱮᱠᱷᱟᱱ ᱛᱚ ᱦᱩᱭᱱᱟ, ᱟᱞᱚᱢ ᱪᱤᱱᱛᱟᱹᱜᱼᱟ, ᱦᱮᱸ, ᱤᱱᱠᱟᱹ ᱢᱮᱛᱟ ᱫᱮᱭᱟᱭ᱾ ᱟᱫᱚ ᱨᱟᱡᱽᱠᱩᱢᱟᱨ ᱫᱚ ᱡᱟᱹᱯᱤᱫ ᱠᱮᱜᱼᱟᱭ, ᱦᱮᱸ, ᱫᱩᱠ ᱫᱩᱠ ᱛᱮ ᱟᱹᱲᱤᱥ ᱟᱹᱲᱤᱥ ᱛᱮ᱾ ᱛᱟᱨᱯᱚᱨᱮ ᱫᱚ ᱩᱱᱤ ᱨᱮᱴᱚ ᱫᱚ ᱟᱫᱚ ᱨᱮᱴᱚᱭ ᱜᱟᱞᱟᱝ ᱠᱮᱜᱼᱟ? ᱞᱟᱹᱭᱮᱫ ᱫᱩᱧ, ᱟᱸᱡᱚᱢ ᱢᱮᱥᱮ᱾ ᱟᱫᱚ ᱩᱱᱤ ᱨᱮᱴᱚ ᱫᱚ ᱨᱮᱴᱚ ᱫᱚ ᱵᱟᱭ ᱛᱟᱦᱮᱸ ᱠᱟᱱᱟ, ᱦᱮᱸ, ᱩᱱᱤ ᱫᱚ ᱯᱚᱨᱤ ᱨᱟᱡᱽᱡᱚ ᱨᱤᱱᱤᱡ ᱯᱚᱨᱤ ᱠᱟᱱ ᱛᱟᱦᱮᱱᱟᱭ᱾ ᱟᱫᱚ ᱫᱤᱥᱚᱢ ᱛᱮ, ᱫᱷᱟᱹᱨᱛᱤ ᱛᱮ ᱥᱚᱠᱛᱚ ᱟᱬᱜᱚ ᱥᱟᱱᱟᱭᱮ ᱠᱟᱱ ᱛᱟᱦᱮᱱ᱾ ᱟᱫᱚ ᱟᱡ ᱟᱭᱳ ᱟᱡ ᱵᱟᱵᱟᱣᱟᱜ ᱢᱟᱱᱟ ᱵᱟᱛᱟᱣ ᱵᱟᱝ ᱟᱸᱡᱚᱢ ᱟᱛᱮ ᱫᱷᱟᱹᱨᱛᱤ ᱛᱮ ᱟᱬᱜᱚᱭᱮᱱᱟᱭ᱾ ᱤᱱᱟᱹ ᱠᱷᱟᱱ ᱟᱡ ᱟᱭᱳ ᱨᱟᱹᱜᱤ ᱛᱮ ᱢᱮᱛᱟᱭ ᱠᱟᱱᱟᱭ, ᱫᱩ, ᱪᱟᱞᱟᱣ ᱟᱠᱟᱱ ᱫᱚᱢ, ᱚᱱᱛᱮ ᱨᱮ ᱛᱟᱦᱮᱸ ᱛᱮ ᱨᱮᱴᱚ ᱠᱚᱜ ᱢᱮ, ᱵᱤᱧ ᱠᱚᱠᱚ ᱡᱚᱢ ᱢᱮᱢᱟ᱾ ᱟᱫᱚ ᱤᱱᱟᱹ ᱠᱷᱟᱱ ᱟᱡ ᱵᱟᱵᱟᱭ ᱢᱮᱱᱮᱫᱼᱟ, ᱟᱞᱟᱝᱤᱡ ᱜᱤᱫᱽᱨᱟᱹ ᱠᱟᱱ ᱜᱮᱫᱚ, ᱪᱮᱫᱟᱜ ᱩᱱᱟᱹᱜ ᱤᱭᱟᱹ ᱛᱮᱫᱚ ᱚᱵᱷᱤᱥᱟᱯ ᱮᱢ ᱮᱢᱟ ᱫᱮᱭᱟ, ᱢᱟᱥᱮ ᱨᱮᱴᱚ ᱩᱛᱟᱹᱨᱮᱱ ᱫᱚᱭ᱾ ᱟᱫᱚ ᱟᱡ ᱮ ᱢᱮᱱᱮᱫᱼᱟ, ᱡᱮᱦᱮᱛᱩ ᱢᱚᱨᱛᱚ ᱛᱮ ᱪᱟᱞᱟᱣ ᱟᱠᱟᱱᱟᱭ, ᱩᱱᱤ ᱫᱚ ᱦᱚᱲ ᱢᱟᱹᱱᱢᱤ ᱨᱩᱯ ᱟᱛᱮ ᱱᱟᱦᱟᱜ ᱚᱱᱟ ᱠᱚᱥᱴᱚ ᱠᱚ ᱪᱮᱫ ᱞᱮᱠᱟ, ᱚᱱᱟ ᱠᱚᱭ ᱵᱟᱲᱟᱭ ᱢᱟ᱾ ᱟᱨ ᱛᱤᱥ ᱦᱤᱞᱳᱜ ᱱᱟᱦᱟᱜ ᱨᱮᱴᱚ ᱛᱟᱦᱮᱱ ᱛᱩᱞᱩᱡ ᱵᱟᱯᱞᱟᱜᱼᱟᱭ, ᱤᱱᱟᱹ ᱯᱚᱨᱮ ᱡᱟᱦᱟᱸ ᱛᱤᱥ ᱦᱤᱞᱳᱜ ᱟᱡᱟᱜ ᱨᱩᱯᱮ ᱫᱷᱟᱨᱚᱱᱟᱭ, ᱤᱱᱟᱹ ᱯᱚᱨᱮ ᱫᱚ ᱱᱟᱦᱟᱜ ᱞᱟᱝ ᱟᱹᱜᱩ ᱨᱩᱣᱟᱹᱲᱮᱭᱟ, ᱦᱮᱸ, ᱟᱡᱟᱜ ᱯᱨᱟᱭᱥᱪᱤᱛ ᱦᱩᱭ ᱯᱚᱨᱮ ᱢᱚᱨᱛᱚ ᱪᱟᱞᱟᱜ ᱨᱮᱱᱟᱜ᱾ ᱚᱱᱟ ᱪᱤᱠᱟᱹ ᱩᱱᱤ ᱯᱚᱨᱤ ᱫᱚ ᱢᱚᱨᱛᱚ ᱨᱮᱫᱚ ᱨᱮᱴᱚ ᱟᱛᱮ ᱛᱟᱦᱮᱸ ᱠᱟᱱᱟ ᱚᱱᱟ ᱯᱩᱠᱷᱨᱤ ᱨᱮ, ᱦᱮᱸ᱾ ᱛᱟᱨᱯᱚᱨᱮ ᱫᱚ ᱩᱱᱤ ᱯᱚᱨᱤ ᱪᱮᱫ ᱮ ᱪᱤᱠᱟᱹ ᱠᱮᱜᱼᱟ? ᱟᱡ ᱡᱟᱶᱟᱭ ᱡᱟᱹᱯᱤᱫ ᱯᱚᱨᱮ ᱥᱤᱢ ᱨᱟᱜ ᱥᱤᱢ ᱨᱟᱜ ᱚᱠᱛᱚ ᱩᱰᱩᱠ ᱮᱱᱟᱭ᱾ ᱟᱫᱚ ᱪᱟᱸᱫᱚ ᱵᱚᱸᱜᱟ ᱥᱮᱱ ᱠᱚᱭᱚᱜ ᱟᱛᱮ ᱜᱩᱞ ᱜᱮ ᱯᱤᱴᱷᱟᱹ ᱞᱮᱠᱟ ᱪᱟᱸᱫᱚᱭ ᱩᱰᱩᱠ ᱟᱠᱟᱱᱟᱭ᱾ ᱟᱫᱚ ᱩᱱᱤ ᱪᱟᱸᱫᱚ ᱠᱚᱭᱚᱜ ᱟᱛᱮ ᱟᱫᱚᱭ ᱥᱩᱭᱩᱲ ᱜᱚᱫ ᱠᱟᱜᱼᱟᱭ, ᱦᱮᱸ᱾ ᱟᱫᱚ ᱟᱹᱰᱤ ᱜᱟᱱ ᱠᱚ ᱩᱰᱩᱠ ᱮᱱᱟ ᱠᱚ, ᱟᱹᱰᱤ ᱜᱟᱱ ᱯᱚᱨᱤ ᱠᱚ ᱦᱮᱡ ᱮᱱᱟ ᱠᱚ᱾ ᱟᱫᱚ ᱠᱚ ᱢᱮᱛᱟᱭ ᱠᱟᱱᱟ, ᱞᱟᱹᱭ ᱢᱮ ᱨᱟᱡᱽᱠᱩᱢᱟᱨᱤ ᱯᱚᱨᱤ, ᱟᱨ ᱪᱮᱫ ᱞᱮ ᱥᱟᱦᱟᱡᱽᱡᱚ ᱫᱟᱲᱮᱭᱟᱢᱟ? ᱟᱫᱚᱭ ᱢᱮᱛᱟ ᱠᱚ ᱠᱟᱱᱟᱭ, ᱱᱩᱱᱟᱹᱝ ᱪᱮᱦᱨᱟ ᱡᱷᱟᱞᱚᱨ ᱵᱮᱱᱟᱣᱤᱧ ᱯᱮ, ᱱᱩᱱᱟᱹᱜ ᱪᱮᱦᱨᱟ ᱪᱟᱸᱫᱣᱟ ᱵᱮᱱᱟᱣᱤᱧ ᱯᱮ, ᱡᱟᱦᱟᱸ ᱠᱤ ᱫᱩᱱᱤᱭᱟᱹ ᱨᱮᱱ ᱟᱨ ᱚᱠᱟ ᱨᱮᱦᱚᱸ ᱵᱟᱝ ᱵᱮᱱᱟᱣ ᱠᱚᱜᱼᱟ᱾ ᱛᱟᱨᱯᱚᱨᱮ ᱥᱟᱸᱜᱮ ᱥᱟᱝ ᱩᱱᱠᱩ ᱯᱚᱨᱤ ᱠᱚ ᱵᱮᱱᱟᱣ ᱦᱚᱴᱚ ᱟᱫᱮᱭᱟ ᱠᱚ, ᱦᱮᱸ᱾ ᱟᱫᱚ ᱚᱱᱟᱭ ᱥᱟᱢᱴᱟᱣ ᱠᱮᱫ ᱛᱮ ᱟᱹᱜᱩ ᱠᱮᱫ ᱛᱮ ᱟᱡ ᱡᱟᱶᱟᱭᱟᱜ ᱵᱚᱦᱚᱜ ᱥᱮᱱ ᱨᱮ ᱫᱚᱦᱚ ᱠᱮᱫ ᱛᱮ ᱟᱡ ᱫᱚᱭ ᱡᱟᱹᱯᱤᱫ ᱮᱱᱟᱭ, ᱦᱮᱸ᱾ ᱵᱟᱵᱟᱨᱮ, ᱨᱮᱴᱚ ᱫᱚ ᱯᱚᱨᱤ ᱠᱟᱱ ᱛᱟᱦᱮᱱᱮ᱾ ᱳᱦᱳ᱾ ᱦᱚᱸ, ᱛᱟᱯᱚᱨᱮ? ᱛᱟᱨᱯᱚᱨᱮ ᱫᱚ ᱨᱟᱡᱽᱠᱩᱢᱟᱨ ᱥᱮᱛᱟᱜ ᱮ ᱵᱮᱨᱮᱫ ᱮᱱᱟᱭ, ᱧᱮᱞ ᱠᱮᱜᱼᱟᱭ, ᱮ ᱵᱟᱵᱟᱨᱮ, ᱟᱹᱰᱤ ᱪᱮᱦᱨᱟᱱ ᱪᱟᱸᱫᱣᱟ ᱫᱚ᱾ ᱟᱫᱚ ᱨᱟᱹᱥᱠᱟᱹ ᱨᱟᱹᱥᱠᱟᱹ ᱛᱮ ᱪᱟᱞᱟᱣ ᱮᱱᱟᱭ ᱨᱟᱡᱽᱱᱚᱜᱚᱨ ᱛᱮ ᱟᱡ ᱵᱟᱵᱟ ᱴᱷᱮᱱ, ᱦᱮᱸ᱾ ᱟᱫᱚ ᱟᱡ ᱫᱟᱫᱟ ᱛᱟᱹᱠᱤᱱ ᱦᱚᱸ ᱪᱟᱸᱫᱣᱟ ᱟᱹᱜᱩ ᱟᱛᱮ, ᱚᱱᱟ ᱡᱷᱟᱞᱚᱨ ᱟᱹᱜᱩ ᱟᱛᱮ ᱠᱤᱱ ᱦᱮᱡ ᱟᱠᱟᱱᱟ᱾ ᱛᱟᱨᱯᱚᱨᱮ ᱟᱡ ᱵᱟᱵᱟᱭ ᱧᱮᱞ ᱠᱮᱜᱼᱟ ᱡᱷᱚᱛᱚ ᱠᱷᱚᱱᱟᱜ ᱨᱮᱴᱚ ᱵᱟᱹᱦᱩᱣᱟᱜ ᱪᱮᱦᱨᱟ᱾ ᱟᱫᱚ ᱟᱹᱰᱤ ᱜᱟᱱᱮ ᱯᱨᱚᱥᱚᱝᱥᱟ ᱠᱮᱫᱮᱭᱟ, ᱩᱱᱤ ᱨᱮᱴᱚ ᱵᱟᱹᱦᱩ ᱟᱹᱰᱤ ᱜᱟᱱᱮ ᱥᱟᱨᱦᱟᱣ ᱠᱮᱫᱮᱭᱟ, ᱦᱮᱸ᱾ ᱟᱫᱚ ᱩᱱᱤ ᱨᱮᱴᱚ ᱵᱟᱹᱦᱩᱣᱟᱜ ᱪᱟᱸᱫᱣᱟ ᱫᱚ ᱟᱡᱟᱜ ᱨᱩᱢ ᱨᱮᱭ ᱟᱠᱟ ᱠᱮᱜᱼᱟᱭ, ᱟᱨ ᱩᱱᱠᱩ ᱢᱟᱨᱟᱝ ᱵᱟᱹᱦᱩ ᱛᱟᱹᱠᱤᱱᱟᱜ ᱫᱚ ᱩᱱᱠᱤᱱ ᱫᱚ ᱜᱷᱚᱲᱟ ᱥᱟᱲᱚ ᱟᱨ ᱤᱭᱟᱹᱨᱮ, ᱫᱟᱠᱟ ᱚᱲᱟᱜ ᱨᱮ, ᱪᱚᱸᱫᱟ ᱚᱲᱟᱜ ᱨᱮ ᱚᱸᱰᱮ ᱟᱠᱟ ᱠᱟᱜ ᱛᱟᱹᱠᱤᱱᱟ, ᱦᱮᱸ᱾ ᱤᱱᱟᱹ ᱠᱷᱟᱱ ᱦᱮᱡ ᱟᱛᱮ ᱩᱱᱠᱤᱱ ᱨᱟᱡᱽᱠᱩᱢᱟᱨ ᱟᱡ ᱵᱟᱹᱦᱩ ᱛᱟᱹᱠᱤᱱ ᱠᱤᱱ ᱢᱮᱛᱟᱜ ᱠᱤᱱᱟ, ᱩᱱᱤ ᱨᱮᱴᱚ ᱟᱛᱮ ᱩᱱᱟᱹᱜ ᱪᱮᱦᱨᱟᱭ ᱵᱮᱱᱟᱣᱮᱜᱼᱟ, ᱟᱨ ᱟᱹᱵᱤᱱ ᱦᱚᱲ ᱟᱛᱮ ᱦᱚᱸ ᱵᱟᱹᱵᱤᱱ ᱵᱮᱱᱟᱣ ᱫᱟᱲᱮᱭᱟᱜ ᱠᱟᱱᱟ᱾ ᱵᱟᱵᱟ ᱠᱷᱟᱹᱞᱤ ᱛᱤᱱᱟᱹᱜ ᱮ ᱛᱟᱹᱨᱤᱯ ᱠᱮᱫᱮᱭᱟ, ᱦᱮᱸ᱾ ᱤᱱᱟᱹ ᱠᱷᱟᱱ ᱩᱱᱠᱤᱱ ᱢᱟ ᱥᱚᱠᱛᱚ ᱠᱤᱱ ᱟᱹᱲᱤᱥ ᱮᱱᱟ, ᱪᱮᱫ ᱞᱮᱠᱟᱛᱮ ᱵᱮᱱᱟᱜᱼᱟ, ᱦᱟᱯᱮ ᱥᱮ ᱞᱟᱝ ᱧᱮᱞᱮᱭᱟ, ᱚᱱᱠᱟ ᱠᱤᱱ ᱞᱟᱹᱭᱮᱜᱼᱟ, ᱦᱮᱸ᱾ ᱦᱚᱸ, ᱛᱟᱨᱯᱚᱨᱮ? ᱟᱨᱦᱚᱸ ᱨᱟᱡᱟᱭ ᱦᱚᱦᱚᱣᱟᱫ ᱠᱚᱣᱟ ᱟᱡ ᱨᱮᱱ ᱦᱚᱯᱚᱱ ᱛᱟᱠᱚ᱾ ᱟᱫᱚᱭ ᱢᱮᱛᱟᱭ ᱠᱟᱱᱟ, ᱴᱷᱤᱠ ᱜᱮᱭᱟ, ᱜᱟᱞᱟᱝ ᱨᱮᱢᱟ ᱦᱩᱰᱤᱧ ᱵᱟᱹᱦᱩᱭ ᱫᱟᱲᱮᱭᱮᱱᱟᱭ, ᱛᱚᱵᱮ ᱧᱮᱞ ᱦᱩᱭᱩᱜᱼᱟ, ᱫᱟᱠᱟ ᱩᱛᱩ ᱪᱚᱸᱫᱟ ᱯᱤᱴᱷᱟᱹ ᱵᱮᱱᱟᱣ ᱨᱮ ᱚᱠᱚᱭ ᱵᱟᱹᱦᱩ ᱵᱷᱟᱹᱜᱤ ᱵᱟᱲᱟᱭᱟᱭ᱾ ᱟᱨ ᱜᱟᱯᱟ ᱫᱚ ᱡᱷᱚᱛᱚ ᱦᱚᱲ ᱯᱤᱴᱷᱟᱹ ᱟᱹᱜᱩ ᱟᱛᱮ ᱦᱤᱡᱩᱜ ᱯᱮ, ᱵᱟᱹᱦᱩ ᱛᱟᱠᱚ ᱵᱮᱱᱟᱣ ᱦᱚᱪᱚ ᱠᱚᱯᱮ, ᱡᱚᱢ ᱟᱛᱮᱧ ᱧᱮᱞᱟ ᱚᱠᱚᱭ ᱵᱟᱹᱦᱩ ᱪᱮᱦᱨᱟᱭ ᱵᱮᱱᱟᱣ ᱫᱟᱲᱮᱭᱟᱜᱼᱟ, ᱦᱮᱸ᱾ ᱛᱟᱨᱯᱚᱨᱮ ᱟᱨᱦᱚᱸ ᱩᱱᱤ ᱦᱩᱰᱤᱧ ᱨᱟᱡᱽᱠᱩᱢᱟᱨ ᱩᱭᱦᱟᱹᱨ ᱩᱭᱦᱟᱹᱨ ᱛᱮ ᱦᱮᱡ ᱮᱱᱟᱭ᱾ ᱟᱫᱚ ᱱᱚᱝᱠᱟᱭᱮᱜᱼᱟᱭ, ᱤᱧ ᱵᱟᱹᱦᱩ ᱢᱟ ᱪᱩᱞᱦᱟᱹ ᱮᱢᱥᱟ ᱦᱚᱸ ᱵᱟᱭ ᱦᱩᱭᱩᱜᱼᱟᱭ, ᱩᱱᱤ ᱫᱚ ᱪᱮᱫ ᱞᱮᱠᱟᱛᱮ ᱯᱤᱴᱷᱟᱹᱭ ᱵᱮᱱᱟᱣᱤᱧᱟ? ᱟᱨ ᱩᱱᱤ ᱢᱟ ᱫᱟᱜ ᱨᱮ ᱛᱟᱦᱮᱱᱤᱡ ᱠᱟᱱ ᱫᱚᱭ, ᱯᱤᱴᱷᱟᱹ ᱪᱤᱠᱟᱹᱛᱮ ᱵᱮᱱᱟᱣ ᱫᱟᱲᱮᱭᱟᱹᱧᱟ? ᱟᱨᱦᱚᱸ ᱜᱚᱥᱚ ᱜᱚᱥᱚ ᱛᱮ ᱦᱮᱡ ᱮᱱᱟᱭ᱾ ᱟᱫᱚ ᱩᱱᱤ ᱨᱮᱴᱚ ᱟᱨᱦᱚᱸ ᱚᱱᱠᱟ ᱜᱮ ᱠᱚᱪᱟ ᱥᱮᱱ ᱠᱷᱚᱱ ᱫᱚᱱ ᱫᱚᱱ ᱛᱮ ᱩᱰᱩᱠ ᱮᱱᱟᱭ, ᱴᱩᱵᱩᱠ ᱴᱩᱵᱩᱠ ᱫᱚᱱ ᱜᱚᱫ ᱠᱮᱜᱼᱟ᱾ ᱮ ᱜᱚ, ᱮ ᱜᱚ, ᱪᱮᱫᱟᱜ ᱮᱢ ᱟᱹᱲᱤᱥ ᱟᱠᱟᱱᱟ ᱟᱨᱦᱚᱸ? ᱟᱫᱚᱭ ᱢᱮᱛᱟᱭ ᱠᱟᱱᱟ, ᱛᱮᱦᱮᱧ ᱜᱮᱥᱮᱢ ᱪᱟᱸᱫᱣᱟ ᱵᱮᱱᱟᱣ ᱟᱛᱮᱢ ᱮᱢᱟᱫᱤᱧᱟ, ᱵᱟᱵᱟᱭ ᱠᱩᱥᱤᱭᱮᱱᱟᱭ ᱥᱚᱠᱛᱚ᱾ ᱟᱨᱦᱚᱸ ᱜᱟᱯᱟ ᱫᱚ ᱯᱤᱴᱷᱟᱹ ᱤᱫᱤᱭᱟᱛᱮ ᱥᱮᱱᱚᱜ ᱮ ᱞᱟᱹᱭ ᱠᱮᱜᱼᱟ᱾ ᱤᱧ ᱢᱟᱧ ᱵᱟᱲᱟᱭᱟ ᱟᱢ ᱢᱟ ᱯᱤᱴᱷᱟᱹ ᱵᱮᱱᱟᱣ ᱠᱚᱢᱟ ᱱᱟᱦᱟᱜ ᱵᱟᱢ ᱵᱟᱲᱟᱭᱟ, ᱟᱨ ᱪᱮᱫ ᱞᱮᱠᱟᱛᱮ ᱤᱧ ᱫᱚ ᱯᱤᱴᱷᱟᱹᱧ ᱤᱫᱤᱭᱟ? ᱟᱫᱚ ᱩᱱᱤ ᱨᱮᱴᱚ ᱵᱟᱹᱦᱩᱭ ᱢᱮᱱᱟ, ᱮ ᱜᱚ, ᱟᱞᱚᱢ ᱩᱭᱦᱟᱹᱨᱚᱜᱼᱟ, ᱡᱟᱦᱟᱸ ᱞᱮᱠᱟᱛᱤᱧ ᱵᱮᱱᱟᱣ ᱟᱢ ᱠᱷᱟᱱ ᱜᱮᱛᱚ ᱦᱩᱭᱱᱟ᱾ ᱟᱫᱚ ᱤᱱᱟᱹ ᱠᱷᱟᱱ ᱨᱟᱡᱽᱠᱩᱢᱟᱨ ᱫᱚ ᱚᱱᱠᱟ ᱜᱮ ᱟᱨᱦᱚᱸ ᱡᱟᱹᱯᱤᱫ ᱜᱚᱫ ᱠᱟᱜᱼᱟᱭ ᱥᱮ᱾ ᱟᱫᱚ ᱩᱱᱠᱤᱱ ᱢᱟᱨᱟᱝ ᱵᱟᱹᱦᱩ ᱛᱟᱹᱠᱤᱱ ᱫᱚ ᱦᱮᱡ ᱠᱟᱛᱮ ᱠᱤᱱ ᱯᱟᱲᱟᱜ ᱟᱠᱟᱱᱟ, ᱦᱟᱯᱮ ᱥᱮ ᱱᱩᱭ ᱨᱮᱴᱚ ᱪᱮᱫ ᱞᱮᱠᱟᱭ ᱵᱮᱱᱟᱣᱮᱜᱼᱟᱭ ᱟᱨ ᱧᱮᱞᱮᱭᱟᱞᱟᱝ᱾ ᱟᱫᱚ ᱩᱱᱤ ᱨᱮᱴᱚ ᱢᱟ ᱥᱚᱠᱛᱚᱭ ᱪᱟᱞᱟᱠ ᱜᱮᱭᱟ, ᱪᱩᱞᱦᱟᱹᱭ ᱡᱩᱞ ᱜᱚᱫ ᱠᱮᱜᱼᱟᱭ᱾ ᱟᱫᱚ ᱚᱸᱰᱮ ᱥᱮ ᱯᱤᱴᱷᱟᱹᱭ ᱵᱮᱱᱟᱣ ᱜᱚᱫ ᱠᱮᱜᱼᱟ ᱟᱨ ᱫᱩᱞ ᱜᱚᱫ ᱠᱮᱜᱼᱟᱭ ᱚᱱᱟ ᱪᱩᱞᱦᱟᱹ ᱨᱮ, ᱦᱮᱸ, ᱨᱟᱯᱟᱜ ᱨᱚᱝ ᱠᱚ ᱨᱚᱝᱜᱚᱜ ᱠᱟᱱᱟ, ᱟᱫᱚᱭ ᱜᱚᱦᱚᱲ ᱩᱰᱩᱠᱮᱜᱼᱟ᱾ ᱟᱫᱚ ᱩᱱᱠᱤᱱ ᱦᱚᱸᱠᱤᱱ ᱫᱟᱹᱲ ᱠᱮᱜᱼᱟ ᱠᱤᱱ, ᱚᱱᱠᱟ ᱜᱮᱠᱤᱱ ᱵᱮᱱᱟᱣ ᱠᱮᱜᱼᱟ ᱠᱤᱱ, ᱪᱩᱞᱦᱟᱹ ᱨᱮᱠᱤᱱ ᱠᱷᱟᱸᱡᱚ ᱠᱮᱜᱼᱟ ᱠᱤᱱ, ᱦᱮᱸ᱾ ᱩᱱᱠᱤᱱ ᱪᱟᱞᱟᱣ ᱯᱚᱨᱮ ᱩᱱᱤ ᱨᱮᱴᱚ ᱫᱚ ᱵᱟᱦᱨᱮ ᱩᱰᱩᱠ ᱮᱱᱛᱮ ᱟᱫᱚ ᱪᱟᱸᱫᱚ ᱥᱮᱱᱮ ᱠᱚᱭᱚᱜ ᱠᱮᱫ ᱛᱮ ᱥᱩᱭᱩᱲ ᱜᱚᱫ ᱠᱮᱜᱼᱟᱭ᱾ ᱟᱨᱦᱚᱸ ᱩᱱᱠᱩ ᱯᱚᱨᱤ ᱠᱚᱠᱚ ᱦᱮᱡ ᱮᱱᱟ, ᱟᱨᱦᱚᱸ ᱥᱟᱸᱜᱮ ᱥᱟᱝ ᱢᱮᱛᱟ ᱠᱚ ᱠᱟᱱᱟᱭ, ᱪᱮᱫ ᱢᱮᱛᱟᱭ ᱠᱟᱱᱟ ᱠᱚ, ᱪᱮᱫ ᱞᱮ ᱦᱮᱞᱯ ᱢᱮᱭᱟ? ᱟᱫᱚᱭ ᱢᱮᱛᱟ ᱠᱚ ᱠᱟᱱᱟᱭ, ᱱᱩᱱᱟᱹᱜ ᱮᱱᱛᱮ, ᱡᱮᱢᱚᱱ ᱚᱠᱚᱭ ᱦᱚᱸ ᱢᱟᱲᱟᱝ ᱵᱟᱠᱚ ᱡᱚᱢ ᱠᱟᱜ ᱢᱟ᱾ ᱛᱟᱯᱚᱨᱮ ᱥᱟᱸᱜᱮ ᱥᱟᱝ ᱩᱱᱠᱩ ᱯᱚᱨᱤ ᱛᱟᱠᱚ ᱯᱚᱨᱤ ᱨᱟᱡᱽᱡᱚ ᱨᱮᱱᱟᱜ ᱵᱮᱥ ᱵᱮᱥᱟᱜ ᱯᱤᱴᱷᱟᱹ ᱠᱚ ᱵᱮᱱᱟᱣ ᱛᱮᱠᱚ ᱮᱢᱟ ᱫᱮᱭᱟ ᱠᱚ, ᱦᱮᱸ᱾ ᱟᱫᱚ ᱟᱹᱜᱩ ᱠᱮᱫ ᱛᱮ ᱚᱱᱟ ᱫᱚ ᱟᱡ ᱡᱟᱶᱟᱭᱟᱜ ᱵᱚᱦᱚᱜ ᱥᱮᱱ ᱨᱮ ᱫᱚᱦᱚ ᱠᱮᱜᱼᱟᱭ᱾ ᱟᱫᱚ ᱥᱮᱛᱟᱜ ᱟᱡ ᱡᱟᱶᱟᱭ ᱵᱮᱨᱮᱫ ᱮᱱᱟᱭ ᱩᱱᱤ ᱦᱚᱯᱚᱱ ᱨᱟᱡᱽᱠᱩᱢᱟᱨ, ᱤᱥ, ᱟᱹᱰᱤ ᱪᱮᱦᱨᱟ ᱥᱚ ᱠᱟᱱ ᱫᱚ, ᱧᱮᱞ ᱠᱮᱜᱼᱟᱭ ᱟᱹᱰᱤ ᱪᱮᱦᱨᱟ ᱪᱮᱦᱨᱟ ᱯᱤᱴᱷᱟᱹ, ᱛᱤᱥ ᱦᱚᱸ ᱚᱱᱠᱟᱱ ᱪᱮᱦᱨᱟ ᱯᱤᱴᱷᱟᱹ ᱠᱚ ᱵᱟᱭ ᱧᱮᱞ ᱞᱮᱱ ᱛᱟᱦᱮᱸᱫ᱾ ᱟᱨ ᱯᱩᱨᱟᱹ ᱞᱚᱞᱚ ᱜᱮᱭᱟ ᱧᱩᱴᱩ ᱧᱩᱴᱩ᱾ ᱥᱟᱵ ᱠᱮᱫ ᱛᱮ ᱟᱫᱚ ᱨᱟᱡᱽᱱᱚᱜᱚᱨ ᱨᱮ ᱪᱟᱞᱟᱣ ᱮᱱᱟ᱾ ᱦᱮᱸ, ᱟᱡ ᱫᱟᱫᱟ ᱛᱟᱹᱠᱤᱱ ᱦᱚᱸ ᱯᱤᱴᱷᱟᱹ ᱠᱤᱱ ᱟᱹᱜᱩ ᱠᱟᱜᱼᱟ᱾ ᱧᱮᱞ ᱠᱮᱜᱼᱟ ᱠᱚ, ᱦᱩᱰᱤᱧ ᱵᱟᱹᱦᱩᱣᱟᱜ ᱯᱤᱴᱷᱟᱹ ᱥᱚ ᱛᱮᱜᱮ ᱠᱷᱟᱹᱞᱤ ᱡᱚᱛᱚ ᱦᱚᱲ ᱠᱚ ᱠᱩᱥᱤ ᱪᱟᱵᱟᱭᱮᱱᱟ᱾ ᱦᱮᱸ, ᱟᱫᱚ ᱦᱩᱰᱤᱧ ᱵᱟᱹᱦᱩᱣᱟᱜ ᱯᱤᱴᱷᱟᱹ ᱜᱮ ᱥᱚᱠᱛᱚ ᱠᱚ ᱡᱚᱢ ᱠᱮᱜᱼᱟ᱾ ᱟᱨ ᱦᱟᱱᱠᱤᱱᱟᱜ ᱢᱟᱠᱚ ᱧᱮᱞ ᱠᱮᱜᱼᱟ ᱠᱚ, ᱩᱱᱠᱩ ᱥᱮᱛᱟ ᱦᱚᱸ ᱥᱮᱛᱟ ᱵᱟᱠᱚ ᱡᱚᱢ ᱞᱮᱜᱼᱟ ᱠᱚ, ᱨᱟᱯᱟᱜ ᱨᱚᱝᱜᱚ ᱪᱟᱵᱟ ᱟᱠᱟᱫ ᱫᱚᱠᱤᱱ᱾ ᱦᱮᱸ, ᱤᱱᱟᱹ ᱠᱷᱟᱱ ᱫᱚ ᱢᱟᱨᱟᱝ ᱠᱤᱱ ᱫᱚ ᱟᱨᱦᱚᱸ ᱠᱤᱱ ᱨᱟᱹᱜᱤᱭᱮᱱᱟ᱾ ᱦᱮᱸ᱾ ᱦᱚᱸ, ᱛᱟᱨᱯᱚᱨᱮ? ᱛᱟᱨᱯᱚᱨᱮ ᱨᱟᱡᱟᱭ ᱞᱟᱹᱭ ᱠᱮᱜᱼᱟ, "ᱴᱷᱤᱠ ᱜᱮᱭᱟ, ᱜᱟᱞᱟᱝ ᱠᱚᱨᱮ ᱦᱚᱸ ᱦᱩᱰᱤᱧ ᱵᱟᱹᱦᱩ ᱜᱮ ᱫᱟᱲᱮᱭᱮᱱᱟᱭ ᱟᱨ ᱪᱚᱸᱫᱟ ᱵᱟᱥᱟᱝ ᱨᱮᱦᱚᱸ ᱦᱩᱰᱤᱧ ᱵᱟᱹᱦᱩ ᱜᱮ ᱫᱟᱲᱮᱭᱮᱱᱟᱭ᱾ ᱛᱚᱵᱮ ᱜᱟᱯᱟ ᱫᱚ ᱟᱵᱚ ᱨᱟᱡᱽᱱᱚᱜᱚᱨ ᱨᱮ ᱡᱚᱢ ᱦᱩᱭᱩᱜᱼᱟ, ᱟᱨ ᱡᱷᱚᱛᱚ ᱦᱚᱲ ᱟᱯᱱᱟᱨ ᱟᱯᱱᱟᱨ ᱨᱮᱱ ᱵᱟᱹᱦᱩ ᱟᱹᱜᱩ ᱟᱛᱮ ᱦᱤᱡᱩᱜ ᱯᱮ, ᱧᱮᱞᱮᱭᱟᱵᱚᱱ ᱚᱠᱚᱭ ᱵᱟᱹᱦᱩ ᱡᱷᱚᱛᱚ ᱠᱷᱚᱱᱟᱜ ᱮ ᱪᱮᱦᱨᱟᱭ᱾" ᱦᱮᱸ, ᱟᱫᱚ ᱚᱱᱠᱟ ᱢᱮᱛᱟᱜ ᱠᱚᱣᱟᱭ᱾ ᱟᱫᱚ ᱤᱱᱟᱹ ᱠᱷᱟᱱ ᱦᱩᱰᱤᱧ ᱨᱟᱡᱽᱠᱩᱢᱟᱨᱟᱜ ᱢᱚᱱᱮ ᱢᱟ ᱯᱩᱨᱟᱹ ᱫᱩᱠ ᱩᱛᱟᱹᱨᱮᱱ ᱛᱟᱭᱟ᱾ ᱟᱡ ᱢᱟᱭ ᱵᱟᱲᱟᱭᱟ ᱨᱮᱴᱚ ᱵᱟᱹᱦᱩ ᱛᱟᱭ ᱩᱱᱟᱹᱜ ᱦᱚᱲ ᱥᱟᱢᱟᱝ ᱛᱮ ᱪᱮᱫ ᱞᱮᱠᱟᱛᱮ ᱟᱹᱜᱩᱭᱮᱭᱟ, ᱱᱟ ᱡᱮ ᱥᱟᱹᱲᱤ ᱵᱟᱸᱫᱮ ᱜᱟᱱᱮᱭᱟᱭ, ᱱᱟ ᱡᱮ ᱪᱮᱫ ᱮ ᱜᱟᱱᱮᱭᱟ, ᱱᱟ ᱡᱮ ᱥᱟᱡᱟᱣ ᱜᱟᱱᱮᱭᱟ᱾ ᱨᱮᱴᱚ ᱫᱚ ᱡᱟᱦᱟᱸ ᱛᱤᱱᱟᱹᱜ ᱮᱢ ᱥᱟᱡᱟᱣ ᱨᱮᱦᱚᱸ ᱪᱮᱫ ᱞᱮᱠᱟ ᱧᱮᱞᱚᱜᱼᱟᱭ? ᱨᱮᱴᱚ ᱞᱮᱠᱟ ᱜᱮ ᱧᱮᱞᱚᱜᱼᱟᱭ᱾ ᱟᱫᱚ ᱫᱩᱠ ᱮᱱᱟᱭ ᱢᱚᱱᱮ ᱢᱚᱱᱮ ᱛᱮ᱾ ᱦᱮᱸ, ᱟᱡ ᱫᱟᱫᱟ ᱛᱟᱹᱠᱤᱱ ᱫᱚ ᱥᱚᱠᱛᱚ ᱠᱤᱱ ᱞᱟᱸᱫᱟᱭ ᱠᱟᱱᱟ, "ᱢᱟ ᱪᱚᱸᱫᱟ ᱵᱟᱥᱟᱝ ᱨᱮᱜᱮ ᱥᱮ ᱟᱢ ᱵᱟᱹᱦᱩᱭ ᱫᱟᱲᱮᱭᱮᱱᱟᱭ, ᱜᱟᱞᱟᱝ ᱠᱚᱨᱮ ᱜᱮ ᱥᱮ ᱟᱢ ᱵᱟᱹᱦᱩᱭ ᱫᱟᱲᱮᱭᱮᱱᱟᱭ, ᱜᱟᱯᱟ ᱧᱮᱞ ᱢᱮ ᱱᱟᱦᱟᱜ ᱪᱮᱫ ᱞᱮᱠᱟᱢ ᱟᱹᱜᱩᱭᱮ ᱠᱟᱱᱟ᱾" ᱥᱚᱠᱛᱚ ᱞᱟᱸᱫᱟ ᱟᱫᱮᱭᱟ ᱠᱤᱱ, ᱟᱫᱚ ᱠᱤᱱ ᱪᱟᱞᱟᱣᱮᱱᱟ ᱠᱤᱱ, ᱟᱡ ᱦᱚᱸ ᱫᱩᱠ ᱫᱩᱠ ᱛᱮ ᱪᱟᱞᱟᱣᱮᱱᱟ᱾ ᱦᱮᱸ, ᱟᱫᱚ ᱚᱲᱟᱜ ᱚᱱᱠᱟ ᱜᱮ ᱜᱚᱥᱚ ᱢᱚᱥᱚ ᱟᱛᱮ ᱵᱚᱞᱚᱭᱮᱱᱟ᱾ ᱟᱫᱚ ᱢᱮᱛᱟᱭ ᱠᱟᱱᱟ, "ᱮ ᱜᱚ, ᱟᱨᱦᱚᱸ ᱪᱮᱫ ᱮᱢ ᱟᱹᱲᱤᱥᱮᱱᱟ?" ᱩᱱᱤ ᱨᱮᱴᱚᱭ ᱠᱩᱞᱤᱭᱮ ᱠᱟᱱᱟ᱾ ᱦᱮᱸ, ᱟᱫᱚ ᱢᱮᱱᱮᱫᱼᱟ, "ᱵᱟᱵᱟᱭ ᱞᱟᱹᱭ ᱠᱮᱜᱼᱟ ᱜᱟᱯᱟ ᱫᱟᱠᱟ ᱡᱚᱢ, ᱚᱸᱰᱮ ᱵᱷᱚᱡᱤ ᱦᱩᱭᱩᱜᱼᱟ, ᱚᱸᱰᱮ ᱪᱟᱞᱟᱜ ᱪᱤᱠᱟᱹ, ᱟᱨ ᱢᱮᱱ ᱠᱟᱜᱼᱟᱭ ᱥᱟᱡᱟᱣ ᱥᱟᱯᱲᱟᱣ ᱟᱛᱮ, ᱟᱢ ᱫᱚ ᱪᱮᱫ ᱞᱮᱠᱟᱛᱮ ᱥᱟᱡᱟᱣ ᱥᱟᱯᱲᱟᱣ ᱟᱛᱮᱧ ᱤᱫᱤ ᱢᱮᱭᱟ?" ᱟᱫᱚᱭ ᱢᱮᱛᱟᱭ ᱠᱟᱱᱟ, "ᱮ ᱜᱚ, ᱟᱞᱚᱢ ᱩᱭᱦᱟᱹᱨᱚᱜᱼᱟ, ᱜᱟᱯᱟ ᱟᱢ ᱪᱟᱞᱟᱣ ᱦᱟᱛᱟᱲᱚᱜ ᱢᱮ, ᱟᱨ ᱛᱤᱱ ᱨᱮ ᱱᱟᱦᱟᱜ ᱡᱷᱤᱯᱤᱨ ᱡᱷᱤᱯᱤᱨ ᱮ ᱫᱟᱜᱟᱭ, ᱩᱱᱟᱹᱜ ᱥᱚᱢᱚᱭ ᱫᱚ ᱞᱟᱹᱭ ᱢᱮ, ᱤᱧ ᱵᱟᱹᱦᱩᱭ ᱥᱟᱡᱟᱜ ᱠᱟᱱᱟᱭ, ᱟᱨ ᱛᱤᱱ ᱥᱚᱢᱚᱭ ᱱᱟᱦᱟᱜ ᱦᱩᱰᱩᱨ ᱵᱤᱡᱽᱞᱤᱭᱟ, ᱩᱱᱟᱹᱜ ᱥᱚᱢᱚᱭ ᱫᱚ ᱞᱟᱹᱭ ᱢᱮ, ᱤᱧ ᱵᱟᱹᱦᱩᱭ ᱦᱤᱡᱩᱜ ᱠᱟᱱᱟᱭ, ᱟᱨ ᱛᱤᱱ ᱥᱚᱢᱚᱭ ᱱᱟᱦᱟᱜ ᱥᱚᱠᱛᱚ ᱡᱳᱨ ᱛᱮ ᱵᱤᱡᱽᱞᱤ ᱜᱚᱫ ᱠᱟᱜᱼᱟᱭ, ᱩᱱ ᱥᱚᱢᱚᱭ ᱫᱚ ᱱᱟᱦᱟᱜ ᱤᱧᱮᱢ ᱧᱮᱞ ᱧᱟᱢᱤᱧᱟ", ᱚᱱᱠᱟᱭ ᱢᱮᱛᱟᱭ ᱠᱟᱱᱟ᱾ ᱦᱮᱸ᱾ ᱦᱚᱸ, ᱛᱟᱨᱯᱚᱨᱮ? ᱛᱟᱨᱯᱚᱨᱮ ᱨᱟᱡᱽᱱᱚᱜᱚᱨ ᱨᱮ ᱡᱷᱚᱛᱚ ᱦᱚᱲ ᱠᱚ ᱡᱟᱣᱨᱟᱭᱮᱱᱟ ᱠᱚ᱾ ᱦᱮᱸ, ᱩᱱᱠᱤᱱ ᱢᱟᱨᱟᱝ ᱠᱤᱱ ᱨᱮᱱ ᱵᱟᱹᱦᱩ ᱛᱟᱹᱠᱤᱱ ᱥᱚᱠᱛᱚ ᱥᱟᱡᱟᱣ ᱛᱮᱠᱤᱱ ᱪᱟᱞᱟᱣ ᱠᱟᱱᱟ᱾ ᱟᱫᱚ ᱦᱩᱰᱤᱧᱤᱡ ᱨᱟᱡᱽᱠᱩᱢᱟᱨ ᱫᱚ ᱮᱠᱞᱟ ᱜᱮ ᱪᱟᱞᱟᱣ ᱮᱱᱟ᱾ ᱦᱮᱸ, ᱤᱱᱟᱹ ᱠᱷᱟᱱ ᱟᱡ ᱫᱟᱫᱟ ᱛᱟᱹᱠᱤᱱ ᱥᱚᱠᱛᱚ ᱠᱤᱱ ᱞᱟᱸᱫᱟ ᱟᱫᱮᱭᱟ᱾ ᱢᱮᱱᱮᱫ ᱠᱤᱱ, "ᱩᱠᱩᱨ ᱵᱟᱹᱦᱩ ᱟᱹᱜᱩ ᱟᱛᱮ ᱦᱮᱡ ᱞᱮᱱᱟ, ᱨᱮᱴᱚ ᱵᱟᱹᱦᱩ ᱫᱚ ᱪᱮᱫ ᱞᱮᱠᱟᱛᱮ ᱟᱹᱜᱩᱭᱮᱭᱟ?" ᱦᱮᱸ, ᱥᱚᱠᱛᱚ ᱠᱚ ᱞᱟᱸᱫᱟ ᱩᱰᱟᱹᱣ ᱠᱟᱱᱟ, ᱢᱚᱡᱟᱠ ᱠᱟᱱᱟ ᱠᱚ᱾ ᱡᱷᱚᱛᱚ ᱦᱚᱲ ᱟᱫᱚ ᱡᱚᱡᱚᱢ ᱠᱚ ᱫᱩᱲᱩᱵ ᱮᱱᱟ᱾ ᱛᱟᱨᱯᱚᱨᱮ ᱟᱡ ᱵᱟᱵᱟᱭ ᱠᱩᱞᱤᱭᱮ ᱠᱟᱱᱟ ᱡᱚᱡᱚᱢ ᱫᱩᱲᱩᱵ ᱥᱚᱢᱚᱭ, "ᱟᱢ ᱫᱚ ᱵᱟ ᱦᱚᱯᱚᱱ ᱵᱟᱹᱦᱩ ᱫᱚ ᱪᱮᱫᱟᱜ ᱵᱟᱢ ᱟᱹᱜᱩ ᱞᱮᱫᱮᱭᱟ?" ᱟᱫᱚᱭ ᱱᱚᱝᱠᱟᱭᱟ, ᱟᱹᱣᱨᱤ ᱥᱟᱡᱟᱣ ᱦᱩᱭᱩᱜᱼᱟ, ᱡᱷᱤᱯᱤᱨ ᱡᱷᱤᱯᱤᱨ ᱮ ᱫᱟᱜ ᱠᱮᱜᱼᱟ ᱩᱱ ᱥᱚᱢᱚᱭ᱾ ᱟᱫᱚᱭ ᱱᱚᱝᱠᱟᱭᱟ, "ᱱᱤᱛᱚᱜ ᱫᱚ ᱵᱟᱹᱦᱩᱭ ᱥᱟᱡᱟᱜ ᱠᱟᱱᱟᱭ᱾" ᱟᱫᱚ ᱠᱚ ᱞᱟᱹᱭᱟ, "ᱱᱩᱭ ᱫᱚ ᱯᱟᱜᱽᱞᱟᱭᱮᱱᱟᱭ", ᱥᱚᱠᱛᱚ ᱠᱚ ᱞᱟᱸᱫᱟ ᱠᱮᱜᱼᱟ ᱟᱨᱦᱚᱸ᱾ ᱦᱮᱸ, ᱟᱫᱚ ᱛᱤᱱᱨᱮ ᱦᱩᱰᱩᱨ ᱰᱷᱟᱭ ᱜᱚᱫ ᱠᱟᱜᱼᱟᱭ, ᱩᱱ ᱥᱚᱢᱚᱭ ᱢᱮᱱᱮᱜᱼᱟᱭ, "ᱱᱤᱛᱚᱜ ᱫᱚ ᱤᱧ ᱵᱟᱹᱦᱩᱭ ᱦᱤᱡᱩᱜ ᱠᱟᱱᱟ ᱜᱷᱚᱲᱟ ᱜᱟᱹᱰᱤ ᱛᱮ", ᱦᱮᱸ᱾ ᱟᱨᱦᱚᱸ ᱛᱟᱹᱦᱩ ᱠᱚ ᱞᱟᱹᱭᱟ, ᱩᱱᱤ ᱫᱚ ᱯᱟᱜᱽᱞᱟ ᱩᱛᱟᱹᱨ ᱮᱱᱟ ᱨᱮᱴᱚ ᱵᱟᱯᱞᱟ ᱦᱟᱛᱮ, ᱚᱱᱠᱟ ᱢᱮᱱᱮᱫᱼᱟ ᱠᱚ, ᱦᱮᱸ᱾ ᱛᱟᱨᱯᱚᱨᱮ ᱛᱤᱱ ᱥᱚᱢᱚᱭ ᱵᱤᱡᱽᱞᱤ ᱜᱚᱫ ᱠᱟᱜᱼᱟᱭ, ᱟᱫᱚ ᱢᱮᱱᱮᱫᱼᱟ, "ᱱᱤᱛᱚᱜ ᱫᱚ ᱱᱟᱦᱟᱜ ᱤᱧ ᱵᱟᱹᱦᱩᱭ ᱥᱮᱴᱮᱨ ᱮᱱᱟ, ᱦᱟᱹᱱᱤ ᱧᱮᱞᱮ ᱯᱮ᱾" ᱵᱤᱡᱽᱞᱤ ᱦᱚᱸ ᱚᱱᱟ ᱥᱩᱨ ᱨᱮ ᱧᱩᱨ ᱮᱱᱟ, ᱟᱨ ᱩᱱᱤ ᱵᱟᱹᱦᱩ ᱠᱩᱲᱤ ᱦᱚᱸ ᱯᱩᱨᱟᱹ ᱥᱚᱠᱛᱚ ᱵᱚᱸᱜᱟ ᱞᱮᱠᱟ ᱥᱟᱡᱟᱣ ᱛᱮ ᱩᱰᱩᱠ ᱮᱱᱟᱭ᱾ ᱧᱮᱞ ᱠᱮᱫᱮᱭᱟ ᱠᱚ, ᱦᱮᱸ, ᱤᱱᱟᱹ ᱠᱷᱟᱱ ᱡᱷᱚᱛᱚ ᱦᱚᱲ ᱠᱚ ᱟᱪᱚᱢᱵᱤᱛ ᱮᱱᱟ, ᱚᱱᱠᱟᱱ ᱪᱮᱦᱨᱟ ᱨᱩᱯ ᱫᱚ ᱛᱤᱥ ᱦᱚᱸ ᱵᱟᱠᱚ ᱧᱮᱞ ᱞᱮᱱ ᱛᱟᱦᱮᱱᱟ᱾ ᱟᱫᱚ ᱨᱟᱡᱟ ᱢᱟ ᱥᱚᱠᱛᱚ ᱠᱩᱥᱤᱭᱮᱱᱟ, ᱵᱮᱨᱮᱫ ᱟᱛᱮ ᱪᱟᱞᱟᱣ ᱮᱱᱛᱮ ᱟᱹᱜᱩ ᱠᱮᱫᱮᱭᱟᱭ ᱠᱤᱢᱤᱱ ᱛᱟᱭ, ᱟᱫᱚ ᱫᱩᱲᱩᱵ ᱠᱮᱫᱮᱭᱟᱭ, ᱦᱮᱸ, ᱤᱱᱟᱹ ᱠᱷᱟᱱ ᱢᱟ ᱢᱟᱨᱟᱝ ᱠᱤᱱ ᱢᱟ ᱩᱱᱤ ᱧᱮᱞ ᱛᱮᱜᱮ ᱠᱤᱱ ᱜᱚᱥᱚ ᱪᱟᱵᱟᱭᱮᱱ, ᱩᱱᱟᱹᱜ ᱪᱮᱦᱨᱟ ᱠᱩᱲᱤ ᱢᱟ ᱛᱤᱥ ᱦᱚᱸ ᱵᱟᱹᱠᱤᱱ ᱧᱮᱞ ᱞᱮᱱ ᱛᱟᱦᱮᱱ, ᱦᱮᱸ᱾ ᱟᱫᱚ ᱤᱱᱟᱹ ᱠᱷᱟᱱ ᱥᱚᱠᱛᱚ ᱮᱱᱮᱡ ᱥᱮᱨᱮᱧ ᱪᱟᱹᱞᱩᱭᱮᱱᱟ, ᱨᱟᱡᱟ ᱥᱚᱠᱛᱚᱭ ᱠᱩᱥᱤᱭᱮᱱᱟ, ᱡᱟᱦᱳ ᱤᱧᱤᱡ ᱦᱩᱰᱤᱧ ᱦᱚᱯᱚᱱᱤᱡ ᱵᱟᱹᱦᱩ ᱱᱩᱱᱟᱹᱜ ᱪᱮᱦᱨᱟ, ᱚᱱᱠᱟ ᱞᱟᱹᱭ ᱟᱛᱮ, ᱦᱮᱸ᱾ ᱛᱟᱨᱯᱚᱨᱮ ᱦᱩᱰᱤᱧ ᱦᱚᱯᱚᱱ ᱫᱚ ᱞᱟᱹᱭᱮᱫᱼᱟ, ᱪᱤᱠᱟᱹᱛᱮ ᱵᱷᱟᱞᱟ ᱱᱩᱭ ᱤᱭᱟᱹᱭᱮᱱᱟᱭ? ᱛᱟᱨᱯᱚᱨᱮ ᱫᱚ ᱞᱟᱹᱭᱮᱫᱼᱟ, ᱦᱟᱯᱮ ᱥᱮ ᱚᱲᱟᱜ ᱤᱧ ᱪᱟᱞᱟᱣ ᱞᱮᱱᱜᱮ᱾ ᱛᱟᱨᱯᱚᱨᱮ ᱚᱲᱟᱜ ᱪᱟᱞᱟᱣ ᱛᱮ ᱧᱮᱞ ᱠᱮᱜᱼᱟᱭ ᱨᱮᱴᱚ ᱠᱷᱚᱞᱯᱟ ᱫᱚ ᱚᱸᱰᱮ ᱵᱟᱦᱨᱮ ᱨᱮ ᱩᱰᱩᱠ ᱟᱛᱮ ᱫᱚᱦᱚ ᱟᱠᱟᱫᱼᱟᱭ᱾ ᱛᱟᱨᱯᱚᱨᱮ ᱫᱚ ᱩᱱᱤ ᱫᱚ ᱚᱱᱟ ᱫᱚ ᱥᱮᱸᱜᱮᱞ ᱨᱮ ᱠᱷᱟᱸᱡᱚ ᱜᱚᱫ ᱠᱟᱜᱼᱟᱭ, ᱦᱮᱸ, ᱟᱛᱟᱨ ᱦᱚᱴᱚ ᱠᱟᱜᱼᱟᱭ᱾ ᱤᱱᱟᱹ ᱠᱷᱟᱱ ᱫᱚ ᱟᱡ ᱵᱟᱹᱦᱩᱭ ᱴᱷᱤᱠᱟᱹ ᱠᱮᱜᱼᱟᱭ, ᱟᱫᱚ ᱥᱟᱸᱜᱮ ᱥᱟᱝ ᱚᱲᱟᱜ ᱮ ᱪᱟᱞᱟᱣ ᱮᱱᱟ᱾ ᱟᱫᱚ ᱢᱮᱛᱟᱭ ᱠᱟᱱᱟ, ᱪᱮᱫᱟᱜ ᱮᱢ ᱟᱛᱟᱨ ᱠᱮᱜᱼᱟ ᱚᱱᱟ ᱠᱷᱚᱞᱯᱟ ᱫᱚ? ᱤᱧ ᱚᱵᱷᱤᱥᱟᱯ ᱱᱚᱝᱠᱟ ᱚᱱᱠᱟᱧ ᱧᱟᱢ ᱞᱮᱫ, ᱚᱱᱟ ᱪᱤᱠᱟᱹᱧ ᱦᱚᱨᱚᱜ ᱞᱮᱫ ᱛᱟᱦᱮᱸᱫ᱾ ᱛᱟᱨᱯᱚᱨᱮ ᱫᱚ ᱩᱱᱤ ᱨᱮᱴᱚᱭ ᱱᱚᱝᱠᱟᱭᱮᱜᱼᱟ, ᱩᱱᱤ ᱨᱟᱡᱽᱠᱩᱢᱟᱨ ᱱᱟᱦᱟᱜ ᱯᱚᱨᱤ ᱱᱚᱝᱠᱟᱭᱮᱜᱼᱟ, ᱟᱛᱟᱨ ᱠᱮᱜᱼᱟᱢ, ᱱᱤᱛᱚᱜ ᱫᱚ ᱤᱧ ᱫᱚ ᱤᱧᱟᱹᱜ ᱦᱚᱲᱢᱚ ᱤᱫᱤᱭᱟᱛᱮ ᱦᱚᱸ ᱯᱚᱨᱤ ᱨᱟᱡᱽᱡᱚ ᱛᱮ ᱵᱟᱹᱧ ᱪᱟᱞᱟᱣ ᱫᱟᱲᱮᱭᱟᱜᱼᱟ, ᱱᱚᱣᱟ ᱫᱷᱟᱹᱨᱛᱤ ᱨᱮᱜᱮ ᱜᱩᱡᱩᱜ ᱫᱷᱟᱹᱵᱤᱡ ᱛᱟᱦᱮᱸ ᱦᱩᱭᱤᱧᱟ᱾ ᱛᱟᱨᱯᱚᱨᱮ ᱩᱱᱤ ᱨᱟᱡᱽᱠᱩᱢᱟᱨᱮ ᱢᱮᱛᱟᱭ ᱠᱟᱱᱟ, ᱵᱟᱯᱞᱟ ᱟᱠᱟᱱᱟ ᱞᱟᱝ ᱫᱚ, ᱥᱟᱛ ᱡᱚᱱᱢᱚ ᱨᱮᱱ ᱥᱟᱛᱷᱤ ᱠᱟᱱᱟ ᱞᱟᱝ, ᱥᱟᱛ ᱡᱚᱱᱢᱚ ᱵᱟᱢ ᱠᱟᱴᱟᱣ ᱵᱷᱳᱨ ᱫᱚ ᱪᱤᱠᱟᱹᱛᱮᱢ ᱪᱟᱞᱟᱜᱼᱟ? ᱛᱟᱨᱯᱚᱨᱮ ᱫᱚ ᱨᱟᱡᱽᱡᱚ ᱨᱮ ᱡᱷᱚᱛᱚ ᱦᱚᱲ ᱠᱚ ᱠᱩᱥᱤᱭᱮᱱᱟ ᱠᱚ, ᱨᱟᱡᱽᱠᱩᱢᱟᱨ, ᱦᱩᱰᱤᱧ ᱨᱟᱡᱽᱠᱩᱢᱟᱨᱤᱡ ᱵᱟᱹᱦᱩ, ᱡᱷᱚᱛᱚ ᱦᱚᱲ ᱥᱟᱶ ᱥᱟᱶ ᱠᱚ ᱛᱟᱦᱮᱸᱭᱮᱱᱟ ᱠᱚ, ᱠᱩᱥᱤ ᱨᱮᱠᱚ ᱛᱟᱦᱮᱸᱭᱮᱱᱟ ᱠᱚ᱾ ᱟᱨ ᱩᱱᱤ ᱦᱩᱰᱤᱧ ᱨᱟᱡᱽᱠᱩᱢᱟᱨ ᱛᱤᱥ ᱦᱚᱸ ᱩᱱᱠᱤᱱ ᱢᱚᱡᱟᱠ ᱜᱮ ᱵᱟᱹᱠᱤᱱ ᱩᱰᱟᱹᱣ ᱫᱟᱲᱮᱭᱟᱜ ᱛᱟᱭᱟ, ᱪᱮᱫᱟᱜ ᱥᱮ ᱟᱡ ᱠᱤᱱ ᱨᱮᱱ ᱵᱟᱹᱦᱩ ᱠᱷᱚᱱ ᱦᱚᱸ ᱦᱩᱰᱤᱧ ᱨᱟᱡᱽᱠᱩᱢᱟᱨᱤᱡ ᱵᱟᱹᱦᱩ ᱢᱟ ᱥᱚᱠᱛᱚᱭ ᱪᱮᱦᱨᱟ ᱛᱟᱦᱮᱱᱟ ᱥᱮ᱾ ᱟᱹᱰᱤ ᱱᱟᱯᱟᱭ ᱠᱟᱹᱦᱱᱤ᱾ ᱱᱚᱝᱠᱟ ᱜᱮ ᱫᱤᱱ ᱞᱟᱹᱭᱟᱹᱧ ᱢᱮ, ᱦᱳᱭ, ᱠᱟᱹᱴᱤᱡ ᱠᱟᱹᱴᱤᱡ ᱤᱧ ᱟᱸᱡᱚᱢ ᱵᱟᱲᱟᱭᱟ᱾ ᱟᱸᱡᱚᱢ ᱠᱷᱟᱱ ᱫᱚᱢ ᱞᱟᱹᱭᱟᱢ ᱜᱤᱭᱟᱹᱧ, ᱦᱮᱸ ᱥᱮ? ᱦᱮᱸ, ᱟᱨ ᱱᱚᱝᱠᱟ ᱜᱮ ᱱᱟᱣᱟ ᱱᱟᱣᱟ ᱠᱟᱹᱦᱱᱤ ᱟᱸᱡᱚᱢ ᱞᱟᱹᱜᱤᱫ ᱛᱮ ᱟᱹᱞᱤᱧᱟᱜ ᱪᱮᱱᱮᱞ ᱥᱟᱵᱥᱠᱨᱟᱭᱤᱵ ᱠᱟᱜ ᱯᱮ᱾ ᱥᱟᱶᱛᱮ ᱵᱮᱞ ᱟᱭᱠᱚᱱ ᱦᱚᱸ ᱫᱟᱵᱟᱣ ᱛᱚᱨᱟᱭ ᱯᱮ᱾ ᱳᱠᱮ ᱛᱚᱵᱮ ᱢᱤᱢᱤ, ᱤᱧ ᱫᱩᱧ ᱪᱟᱞᱟᱣ ᱞᱮᱱ ᱜᱮ, ᱦᱳᱭ᱾ ᱳᱠᱮ, ᱵᱟᱭ᱾